ᱡᱚᱦᱟᱨ ᱜᱮ ᱵᱚᱭᱦᱟ ᱢᱤᱥᱨᱟ ᱠᱚ, ᱤᱧᱟᱹᱜ ᱤᱭᱩᱴᱩᱵᱽ ᱪᱮᱱᱮᱞ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟ᱾ ᱤᱧ ᱜᱮ ᱚᱨᱩᱱ ᱥᱚᱨᱮᱱ᱾ ᱟᱨ ᱛᱮᱦᱮᱧ ᱫᱚᱧ ᱦᱮᱡ ᱟᱠᱟᱱᱟ ᱥᱤᱞᱫᱟᱹ ᱫᱤᱥᱚᱢ ᱯᱟᱛᱟ ᱯᱤᱸᱰᱟᱹ ᱧᱮᱞ᱾ ᱤᱧ ᱧᱮᱞᱟ ᱟᱨ ᱥᱟᱶᱛᱮ ᱟᱯᱮ ᱦᱚᱸᱧ ᱧᱮᱞ ᱦᱚᱪᱚ ᱯᱮᱭᱟ᱾ ᱢᱟ ᱛᱟᱦᱚᱞᱮ ᱯᱳᱭᱞᱳ ᱠᱷᱚᱱ ᱢᱩᱪᱟᱹᱫ ᱫᱷᱟᱹᱨᱤᱡ ᱵᱷᱤᱰᱤᱭᱳ ᱧᱮᱞ ᱨᱮᱜᱮ ᱛᱟᱦᱮᱱ ᱛᱟᱵᱚᱱ ᱯᱮ᱾ ᱟᱨ ᱜᱟᱛᱮ ᱦᱤᱥᱟᱹᱵ ᱛᱮ ᱢᱮᱱᱟᱭᱟ ᱤᱧ ᱫᱟᱫᱟ ᱱᱩᱭ ᱥᱩᱥᱟᱱᱛᱚ ᱥᱚᱨᱮᱱ, ᱟᱨ ᱤᱧᱟᱹᱜ ᱧᱩᱛᱩᱢ ᱫᱚ ᱦᱩᱭᱩᱜ ᱠᱟᱱᱟ ᱚᱨᱩᱱ ᱥᱚᱨᱮᱱ᱾ ᱟᱨ ᱧᱟᱢ ᱫᱟᱵᱚᱱ ᱟᱹᱰᱤ ᱥᱟᱸᱜᱮ ᱦᱚᱲ ᱠᱚ ᱦᱤᱡᱩᱜ ᱠᱟᱱᱟ ᱜᱟᱫᱮᱞ ᱜᱟᱫᱮᱞ᱾ ᱱᱚᱜᱼᱚᱭ ᱚᱱᱟ ᱥᱟᱸᱜᱮ ᱦᱚᱲ ᱠᱚ ᱦᱤᱡᱩᱜ ᱠᱟᱱᱟ, ᱧᱟᱢᱮᱫ ᱠᱚᱣᱟ ᱵᱚᱱ᱾ ᱟᱨ ᱱᱚᱛᱮ ᱠᱷᱚᱱ ᱠᱚ ᱦᱤᱡᱩᱜ ᱠᱟᱱᱟ᱾ ᱟᱨ ᱦᱚᱸᱜᱼᱚᱭ ᱱᱚᱣᱟ ᱫᱚ ᱦᱩᱭᱩᱜ ᱠᱟᱱᱟ ᱥᱤᱞᱫᱟᱹ, ᱡᱷᱟᱲᱜᱨᱟᱢ ᱟᱨ ᱵᱟᱸᱠᱩᱲᱟ ᱨᱮᱱᱟᱜ ᱢᱮᱱ ᱨᱳᱰ᱾ ᱱᱚᱜᱼᱚᱭ ᱚᱱᱟ ᱨᱳᱰ ᱧᱟᱢ ᱫᱟᱵᱚᱱ, ᱚᱱᱟ ᱫᱚ ᱦᱩᱭᱩᱜ ᱠᱟᱱᱟ ᱵᱟᱸᱠᱩᱲᱟ, ᱟᱨ ᱱᱚᱛᱮ ᱦᱩᱭᱩᱜ ᱠᱟᱱᱟ ᱥᱤᱞᱫᱟ ᱪᱟᱞᱟᱜ ᱠᱟᱱᱟ ᱱᱚᱣᱟ᱾ ᱟᱨ ᱱᱚᱣᱟ ᱥᱤᱞᱫᱟ ᱨᱮᱱᱟᱝ ᱞᱟᱦᱟ ᱨᱮᱜᱮ ᱴᱚᱯᱮᱡ ᱦᱩᱭᱩᱜ ᱠᱟᱱᱟ ᱩᱲᱠᱚᱸᱫᱟ ᱢᱳᱲ᱾ ᱩᱲᱠᱚᱸᱫᱟ ᱢᱳᱲ ᱯᱷᱮᱰ ᱠᱟᱛᱮ ᱜᱮ ᱦᱚᱸᱜᱼᱚᱭ ᱚᱱᱟ ᱯᱟᱛᱟ ᱴᱟᱺᱰᱤ ᱧᱟᱢ ᱫᱟᱵᱚᱱ ᱥᱤᱞᱫᱟᱹ ᱯᱟᱛᱟ᱾ ᱟᱨ ᱦᱚᱸᱜᱼᱚᱭ ᱱᱚᱛᱮ ᱨᱮ ᱢᱮᱱ ᱜᱮᱴ ᱢᱮᱱᱟᱜᱼᱟ, ᱱᱚᱜᱼᱚᱭ ᱢᱮᱱ ᱜᱮᱴ ᱧᱟᱢ ᱫᱟᱵᱚᱱ, ᱚᱱᱟ ᱥᱟᱹᱜᱩᱱ ᱫᱟᱨᱟᱢ᱾ ᱟᱨ ᱱᱚᱣᱟ ᱜᱮᱴ ᱵᱟᱨᱭᱟ ᱢᱮᱱᱟᱜᱼᱟ, ᱱᱚᱜᱼᱚᱭ ᱱᱚᱰᱮ ᱢᱤᱫᱴᱟᱝ ᱜᱮᱴ ᱢᱮᱱᱟᱜᱼᱟ, ᱥᱟᱶᱛᱮ ᱦᱟᱱᱟ ᱦᱟᱱᱛᱮ ᱨᱮ ᱢᱤᱫᱴᱟᱝ ᱜᱮᱴ ᱢᱮᱱᱟᱜᱼᱟ᱾ ᱪᱚ ᱛᱟᱦᱚᱞᱮ ᱢᱮᱞᱟ ᱛᱚᱞᱟ ᱵᱷᱤᱛᱤᱨ ᱥᱮᱫ ᱵᱚᱱ ᱵᱚᱞᱚ ᱞᱮᱱ ᱜᱮ᱾ ᱟᱨ ᱱᱚᱜᱼᱚᱭ ᱚᱱᱟ ᱵᱮᱱ ᱧᱮᱞ ᱧᱟᱢᱮᱫ ᱛᱟᱵᱚᱱᱟ ᱜᱟᱞᱚᱪ ᱟᱠᱷᱲᱟ᱾ ᱚᱱᱟ ᱜᱟᱞᱚᱪ ᱟᱠᱷᱲᱟ ᱨᱮᱜᱮ ᱱᱚᱰᱮ ᱫᱚ ᱟᱵᱚᱣᱟᱜ ᱯᱟᱨᱜᱟᱱᱟ ᱵᱟᱵᱟ ᱠᱚ ᱫᱤᱥ ᱦᱩᱫᱤᱥ ᱠᱚ ᱮᱢᱚᱜ ᱠᱟᱱᱟ ᱱᱚᱰᱮ ᱜᱮ᱾ ᱟᱨ ᱱᱤᱛᱚᱜ ᱫᱚᱧ ᱦᱮᱡ ᱥᱮᱴᱮᱨ ᱟᱠᱟᱱᱟ ᱵᱟᱵᱟ ᱵᱷᱳᱭᱨᱳᱵ ᱛᱷᱟᱱ᱾ ᱱᱚᱜᱼᱚᱭ ᱧᱮᱞ ᱧᱟᱢ ᱫᱟᱵᱚᱱ ᱱᱚᱜᱼᱚ ᱱᱚᱰᱮ ᱯᱮᱪᱷᱚᱱ ᱨᱮᱜᱮ ᱚᱱᱟ ᱵᱷᱳᱭᱨᱳᱵ ᱛᱷᱟᱱ ᱱᱚᱰᱮ, ᱮᱵᱚᱝ ᱵᱷᱳᱭᱨᱳᱵ ᱛᱷᱟᱱ ᱨᱮ ᱡᱟᱦᱟᱸᱭ ᱩᱯᱟᱹᱥᱤᱭᱟᱹ ᱠᱚ ᱢᱮᱱᱟᱜ ᱠᱚᱣᱟ, ᱵᱷᱚᱠᱛᱚ ᱠᱚ ᱢᱮᱱᱟᱜ ᱠᱚᱣᱟ, ᱮᱵᱚᱝ ᱱᱚᱰᱮ ᱯᱩᱡᱟᱹ ᱠᱚ ᱮᱢ ᱮᱫᱟ᱾ ᱱᱚᱜᱼᱚᱭ ᱱᱚᱰᱮ ᱧᱟᱢᱮᱫ ᱠᱚᱣᱟ ᱵᱚᱱ᱾ ᱟᱨ ᱡᱟᱦᱟᱸ ᱢᱮᱱᱟᱜᱼᱟ ᱢᱤᱫᱴᱟᱝ ᱛᱷᱟᱱ, ᱱᱚᱰᱮ ᱫᱚ ᱦᱚᱭᱛᱳ ᱢᱮᱨᱚᱢ ᱠᱚ ᱢᱟᱜ ᱟᱠᱟᱫ ᱠᱚᱣᱟ, ᱚᱱᱟ ᱴᱷᱤᱠ ᱵᱟᱝ ᱧᱮᱞᱚᱜ ᱠᱟᱱᱟ᱾ ᱴᱷᱤᱠ ᱱᱚᱰᱮ ᱠᱷᱚᱱ ᱡᱩᱫᱤᱧ ᱩᱫᱩᱜ ᱟᱵᱚᱱᱟ, ᱱᱚᱜᱼᱚᱭ ᱚᱱᱟ ᱛᱷᱟᱱ, ᱱᱚᱜᱼᱚᱭ ᱱᱚᱰᱮ ᱜᱮ ᱦᱩᱭᱩᱜ ᱠᱟᱱᱟ ᱵᱤᱡᱚᱭᱟ ᱦᱤᱞᱳᱜ ᱢᱮᱨᱚᱢ ᱠᱚ ᱵᱚᱸᱜᱟ ᱟᱠᱟᱫ ᱠᱚᱣᱟ, ᱫᱤᱠᱩ ᱠᱚ ᱯᱩᱡᱟᱹ ᱟᱠᱟᱫᱟ ᱚᱸᱰᱮ᱾ ᱛᱟᱨ ᱵᱤᱡᱚᱭᱟ ᱫᱚᱥᱟᱨ ᱦᱤᱞᱳᱜ ᱠᱷᱚᱱ ᱜᱮ ᱟᱵᱚᱣᱟᱜ ᱥᱟᱱᱛᱟᱲᱟᱜ ᱢᱮᱞᱟ ᱡᱟᱦᱟᱸ 2 ᱫᱤᱱ ᱵᱮᱯᱤ ᱦᱩᱭᱩᱜ ᱠᱟᱱᱟ, ᱚᱱᱟᱜᱮ ᱛᱤᱦᱤᱧ ᱥᱟᱹᱛᱚᱜ ᱠᱟᱱᱟ ᱱᱚᱜᱼᱚᱭ᱾ ᱟᱨ ᱛᱤᱦᱤᱧ ᱫᱚ ᱦᱩᱭᱩᱜ ᱠᱟᱱᱟ 26 ᱛᱟᱹᱨᱤᱠᱷ, ᱧᱟᱢᱮᱫ ᱠᱚᱣᱟ ᱵᱚᱱ ᱟᱹᱰᱤ ᱥᱟᱺᱜᱤᱧ ᱠᱷᱚᱱ ᱠᱚ ᱦᱚᱲ ᱠᱚ ᱦᱮᱡ ᱟᱠᱟᱱᱟ, ᱡᱟᱦᱟᱸ ᱫᱚ ᱵᱤᱦᱟᱨ, ᱵᱮᱝᱜᱚᱞ, ᱩᱲᱤᱥᱥᱟ ᱮᱵᱚᱝ ᱟᱥᱟᱢ ᱠᱷᱚᱱ᱾ ᱦᱚᱸᱜᱼᱚᱭ ᱧᱮᱞ ᱧᱟᱢ ᱫᱟᱵᱚᱱ ᱵᱷᱳᱭᱨᱳᱵ ᱵᱟᱵᱟᱣᱟᱜ ᱵᱚᱸᱜᱟ ᱛᱷᱟᱱ ᱱᱚᱜᱼᱚᱭ ᱚᱥᱚᱢᱟᱯᱛᱚ, ᱡᱟᱦᱟᱸ ᱫᱚ ᱟᱹᱫᱩᱲᱤᱭᱟᱹ ᱮᱠᱷᱚᱱᱳ ᱢᱮᱱᱟᱜ ᱜᱮᱭᱟ, ᱥᱚᱢᱯᱩᱨᱱᱚ ᱮᱠᱷᱚᱱᱳ ᱵᱟᱝ ᱦᱩᱭ ᱟᱠᱟᱱᱟ᱾ ᱱᱚᱜᱼᱚᱭ ᱧᱟᱢ ᱫᱟᱵᱚᱱ ᱛᱤᱱᱟᱹᱜ ᱟᱹᱰᱤ ᱪᱮᱦᱨᱟ ᱫᱷᱤᱨᱤ ᱛᱮ ᱛᱚᱞ ᱟᱠᱟᱱᱟ᱾ ᱱᱚᱣᱟ ᱠᱟᱹᱴᱤᱡ ᱥᱩᱨ ᱠᱟᱛᱮ ᱤᱧ ᱩᱫᱩᱜ ᱟᱵᱚᱱᱟ᱾ ᱱᱚᱜᱼᱚᱭ ᱧᱟᱢ ᱫᱟᱵᱚᱱ, ᱱᱚᱜᱼᱚᱭ ᱧᱮᱧᱟᱢ ᱫᱟᱵᱚᱱ, ᱱᱚᱜᱼᱚᱭ ᱚᱱᱟ ᱫᱷᱤᱨᱤ, ᱚᱱᱟ ᱫᱷᱤᱨᱤ ᱛᱤᱱᱟᱹᱜ ᱟᱹᱰᱤ ᱪᱮᱦᱨᱟ, ᱛᱤᱱᱟᱹᱜ ᱠᱟᱹᱴᱤᱡ ᱱᱚᱣᱟ ᱰᱤᱡᱟᱭᱤᱱ ᱧᱟᱢ ᱫᱟᱵᱚᱱ᱾ ᱱᱚᱣᱟ ᱠᱚ ᱫᱷᱤᱨᱤ ᱫᱚ ᱦᱚᱲ ᱛᱮ ᱵᱮᱱᱟᱣ ᱥᱚᱢᱵᱷᱚᱵ ᱫᱚ ᱵᱟᱝ ᱠᱟᱱᱟ᱾ ᱱᱚᱜᱼᱚᱭ ᱧᱟᱢ ᱫᱟᱵᱚᱱ᱾ ᱟᱨ ᱱᱚᱜᱼᱚ ᱱᱚᱛᱮ ᱧᱮᱞ ᱫᱟ ᱫᱷᱩᱯ ᱠᱚᱠᱚ ᱡᱮᱨᱮᱫ ᱟᱠᱟᱫᱟ ᱚᱱᱟ, ᱮᱵᱚᱝ ᱯᱩᱡᱟᱹ ᱯᱟᱥᱟ ᱵᱷᱤᱛᱤᱨ ᱨᱮ ᱪᱟᱹᱞᱩᱜ ᱠᱟᱱᱟ, ᱮᱵᱚᱝ ᱯᱩᱡᱟᱹᱭ ᱫᱟᱠᱚ ᱟᱵᱚᱨᱮᱱ ᱡᱟᱦᱟᱸ ᱵᱟᱵᱟ ᱵᱷᱳᱭᱨᱳᱵ ᱨᱟᱡᱽ, ᱵᱷᱳᱭᱨᱳᱵ ᱵᱟᱵᱟᱣᱟᱜ ᱡᱟᱦᱟᱸ ᱵᱚᱸᱜᱟ ᱵᱷᱚᱠᱛᱚ ᱠᱚ, ᱩᱱᱠᱩ ᱠᱚ ᱯᱩᱡᱟᱹᱭᱮᱫᱟ, ᱧᱟᱢᱮᱫ ᱠᱚᱣᱟ ᱵᱚᱱ᱾ ᱡᱟᱦᱟᱸ ᱫᱚ ᱩᱱᱠᱩ ᱵᱚᱸᱜᱟ ᱠᱚ ᱮᱢᱫᱟ, ᱮᱵᱚᱝ ᱱᱚᱜᱼᱚ ᱱᱚᱰᱮ ᱵᱚᱸᱜᱟ ᱦᱚᱸ ᱯᱩᱡᱟᱹ ᱦᱩᱭ ᱠᱟᱱᱟ, ᱱᱚᱜᱼᱚᱭ ᱧᱟᱢ ᱫᱟᱵᱚᱱ, ᱮᱵᱚᱝ ᱥᱤᱢ ᱠᱚᱠᱚ ᱵᱚᱸᱜᱟ ᱟᱠᱟᱫ ᱠᱚᱣᱟ, ᱚᱱᱟ ᱚᱱᱠᱟᱱᱟᱜ ᱜᱮ ᱤᱞ ᱠᱚ ᱢᱮᱱᱟᱜᱼᱟ ᱱᱚᱰᱮ᱾ ᱦᱚᱭᱛᱳ ᱛᱤᱥ ᱠᱚ ᱵᱚᱸᱜᱟ ᱟᱠᱟᱫ ᱠᱚᱣᱟ, ᱴᱷᱤᱠ ᱵᱟᱹᱧ ᱵᱟᱲᱟᱭᱟ᱾ ᱧᱟᱢ ᱫᱟᱵᱚᱱ ᱛᱤᱱᱟᱹᱜ ᱟᱹᱰᱤ ᱪᱮᱦᱨᱟ, ᱟᱹᱰᱤ ᱱᱟᱯᱟᱭ ᱢᱤᱫᱴᱟᱝ ᱫᱷᱤᱨᱤ ᱨᱮᱱᱟᱜ ᱢᱤᱫᱴᱟᱝ ᱵᱚᱸᱜᱟ ᱛᱷᱟᱱ, ᱚᱥᱚᱢᱟᱯᱛᱚ ᱮᱠᱷᱚᱱ ᱵᱚᱸᱜᱟ ᱛᱷᱟᱱ᱾ ᱧᱟᱢᱮᱫ ᱜᱮᱭᱟ ᱵᱚᱱ, ᱟᱹᱰᱤ ᱪᱮᱦᱨᱟ, ᱟᱹᱰᱤ ᱪᱮᱦᱨᱟ᱾ ᱱᱚᱜᱼᱚᱭ ᱢᱤᱫᱴᱟᱝ ᱠᱷᱩᱱᱴᱤ ᱢᱮᱱᱟᱜᱼᱟ, ᱧᱮᱞ ᱵᱮᱱ᱾ ᱚᱱᱟ ᱦᱚᱭᱛᱳ ᱯᱚᱨᱮ ᱱᱚᱣᱟ ᱢᱚᱱᱫᱤᱨ ᱦᱩᱭ ᱫᱟᱲᱮᱭᱟᱜᱼᱟ᱾ ᱟᱨ ᱱᱟᱛᱮᱧ ᱫᱮᱠᱷᱟᱣ ᱟᱵᱚᱱᱟ, ᱱᱚᱛᱮ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱚᱱᱠᱟᱛᱮ ᱦᱮᱡ ᱠᱟᱛᱮᱫ, ᱮᱵᱚᱝ ᱱᱚᱜᱼᱚ ᱱᱚᱰᱮ ᱟᱨ ᱢᱤᱫᱴᱟᱝ ᱯᱟᱛᱟ ᱟᱠᱷᱲᱟ ᱦᱩᱭᱩᱜ ᱠᱟᱱᱟ᱾ ᱱᱚᱜᱼᱚᱭ ᱚᱸᱰᱮ ᱧᱟᱢ ᱫᱟᱵᱚᱱ ᱯᱟᱛᱟ ᱟᱠᱷᱲᱟ, ᱮᱵᱚᱝ ᱟᱹᱰᱤ ᱨᱟᱹᱥᱠᱟᱹ ᱨᱚᱢᱚᱡᱽ ᱥᱟᱞᱟᱜ ᱠᱚ ᱮᱱᱮᱡ ᱮᱫᱟ᱾ ᱧᱟᱢᱮᱫ ᱠᱚᱣᱟ ᱵᱚᱱ ᱱᱚᱰᱮ, ᱟᱹᱰᱤ ᱨᱟᱹᱥᱠᱟᱹ ᱥᱟᱞᱟᱜ, ᱟᱹᱰᱤ ᱨᱚᱢᱚᱡᱽ ᱥᱟᱞᱟᱜ ᱠᱚ ᱮᱱᱮᱡ ᱠᱟᱱᱟ ᱱᱚᱰᱮ᱾ ᱠᱩᱲᱤ ᱠᱚᱲᱟ ᱡᱚᱛᱚ ᱦᱚᱲ ᱥᱚᱢᱟᱱ ᱜᱮᱠᱚ ᱤᱱᱡᱚᱭᱮᱫᱟ᱾ ᱧᱟᱢ ᱫᱟᱵᱚᱱ ᱱᱚᱰᱮ ᱯᱟᱛᱟ ᱮᱱᱮᱡ ᱦᱩᱭᱩᱜ ᱠᱟᱱᱟ᱾ ᱟᱹᱰᱤ ᱨᱟᱹᱥᱠᱟᱹ ᱨᱚᱢᱚᱡᱽ ᱥᱟᱞᱟᱜ ᱠᱚ ᱮᱱᱮᱡ ᱮᱫᱟ ᱱᱚᱰᱮ᱾ ᱥᱩᱨ ᱥᱟᱺᱜᱤᱧ ᱠᱷᱚᱱ ᱠᱚ ᱠᱚ ᱦᱮᱡ ᱠᱟᱛᱮ ᱱᱚᱰᱮ ᱠᱚ ᱨᱟᱹᱥᱠᱟᱹ ᱡᱚᱝ ᱠᱟᱱᱟ ᱯᱟᱛᱟᱵᱤᱸᱰᱟᱹ, ᱥᱤᱞᱫᱟᱹ ᱯᱟᱛᱟᱵᱤᱸᱰᱟᱹ ᱨᱮ᱾ ᱟᱹᱰᱤ ᱵᱮᱥ ᱪᱮᱦᱨᱟ ᱢᱤᱫᱴᱟᱝ ᱴᱩᱯᱤ ᱧᱮᱞᱚᱜ ᱠᱟᱱᱟ᱾ ᱪᱮᱫ ᱞᱮᱠᱟ ᱱᱚᱣᱟ ᱧᱟᱢᱮᱫ ᱜᱮᱭᱟ ᱵᱚᱱ, ᱟᱹᱰᱤ ᱢᱤᱫᱴᱟᱝ ᱴᱩᱯᱤ ᱟᱹᱰᱤ ᱵᱮᱥ ᱪᱮᱦᱨᱟ᱾ ᱱᱚᱣᱟ ᱠᱚ ᱴᱩᱯᱤ ᱛᱤᱱᱟᱹᱜ ᱠᱟᱛᱮ ᱱᱚᱣᱟ ᱠᱚ? ᱦᱮᱸ, 60 ᱴᱟᱠᱟ᱾ ᱚ, ᱛᱚ ᱦᱚᱸᱜᱼᱚᱭ ᱚᱱᱟ ᱠᱚ ᱴᱩᱯᱤ ᱡᱟᱦᱟᱸ ᱢᱩᱨᱩᱫ ᱨᱮᱱᱟᱜ ᱠᱟᱱᱟ, ᱱᱚᱣᱟ ᱢᱩᱨᱩᱫ ᱥᱟᱠᱟᱢ, ᱢᱩᱨᱩᱫ ᱥᱟᱠᱟᱢ, ᱞᱟᱲ ᱥᱟᱠᱟᱢ᱾ ᱛᱚ ᱧᱮᱧᱟᱢ ᱫᱟᱵᱚᱱ ᱦᱚᱸᱜᱼᱚᱭ ᱚᱱᱟ ᱠᱚ ᱴᱩᱯᱤ, ᱦᱚᱸᱜᱼᱚᱭ ᱚᱱᱟ ᱴᱩᱯᱤ, ᱦᱚᱸᱜᱼᱚ ᱱᱟ ᱦᱩᱭᱩᱜ ᱠᱟᱱᱟ 60 ᱴᱟᱠᱟ ᱫᱟᱢ᱾ ᱚᱱᱟ ᱞᱟᱲ ᱥᱟᱠᱟᱢ ᱨᱮᱱᱟᱜ ᱱᱚᱣᱟ ᱴᱩᱯᱤ 60 ᱴᱟᱠᱟ ᱫᱟᱢ, ᱮᱵᱚᱝ ᱟᱹᱰᱤ ᱪᱮᱦᱨᱟ, ᱟᱹᱰᱤ ᱵᱮᱥ ᱢᱤᱫᱴᱟᱝ ᱴᱩᱯᱤ ᱧᱟᱢ ᱫᱟᱵᱚᱱ᱾ ᱡᱟᱦᱟᱸᱭ ᱠᱚ ᱯᱟᱛᱟ ᱴᱟᱺᱰᱤ, ᱱᱚᱣᱟ ᱥᱤᱞᱫᱟᱹ ᱯᱟᱛᱟ ᱡᱩᱫᱤ ᱵᱚᱱ ᱦᱤᱡᱩᱜᱼᱟ, ᱛᱟᱦᱚᱞᱮ ᱱᱚᱜᱼᱚ ᱱᱚᱝᱠᱟᱱᱟᱜ ᱟᱵᱚᱣᱟᱜ ᱥᱟᱶᱛᱟ ᱴᱨᱟᱰᱤᱥᱚᱱᱟᱞ ᱴᱩᱯᱤ ᱵᱚᱱ ᱧᱟᱢᱟ ᱱᱚᱣᱟ᱾ ᱦᱚᱭᱛᱳ ᱱᱚᱣᱟ ᱫᱚ ᱢᱚᱱᱮ ᱦᱚᱭ ᱫᱟᱜ ᱯᱷᱟᱜ ᱫᱚ ᱢᱚᱱᱮ ᱦᱚᱭ ᱵᱟᱝ ᱯᱟᱨᱚᱢᱚᱜᱼᱟ᱾ ᱵᱮᱥ ᱢᱤᱫᱴᱟᱝ ᱟᱹᱰᱤ ᱪᱮᱦᱨᱟ ᱴᱩᱯᱤ᱾ ᱧᱮᱞ ᱧᱟᱢ ᱫᱟᱵᱚᱱ ᱱᱤᱛᱚᱜ ᱱᱚᱜᱼᱚᱭ ᱚᱱᱟ ᱫᱷᱟᱨᱮ ᱫᱷᱟᱨᱮ ᱛᱮ ᱯᱩᱨᱟᱹ ᱫᱟᱠᱟ ᱡᱚᱢ ᱨᱮᱱᱟᱜ ᱦᱳᱴᱮᱞ ᱢᱮᱱᱟᱜᱼᱟ, ᱮᱵᱚᱝ ᱚᱱᱟ ᱯᱟᱥᱴᱟ ᱡᱩᱫᱤᱧ ᱫᱮᱠᱷᱟᱣ ᱟᱵᱚᱱᱟ, ᱱᱚᱛᱮ ᱦᱚᱸ ᱦᱳᱴᱮᱞ ᱢᱮᱱᱟᱜᱼᱟ ᱥᱟᱨᱮ ᱥᱟᱨ, ᱱᱚᱛᱮ ᱦᱚᱸ ᱫᱚᱢᱮ ᱦᱳᱴᱮᱞ ᱢᱮᱱᱟᱜᱼᱟ᱾ ᱡᱩᱫᱤ ᱟᱵᱚ ᱵᱤᱱᱟᱹ ᱡᱚᱢ ᱠᱟᱛᱮ ᱨᱮᱸᱜᱮᱡ ᱛᱮ ᱡᱩᱫᱤ ᱵᱚᱱ ᱦᱤᱡᱩᱜᱼᱟ, ᱛᱟᱦᱚᱞᱮ ᱡᱚᱢ ᱨᱮᱱᱟᱜ ᱫᱚ ᱠᱳᱱᱳ ᱫᱤᱱ ᱚᱥᱩᱵᱤᱫᱷᱟ ᱫᱚ ᱵᱟᱝ ᱦᱩᱭᱩᱜ ᱛᱟᱵᱚᱱᱟ᱾ ᱪᱮᱫ ᱪᱮᱫ ᱢᱮᱱᱟᱜᱼᱟ ᱮᱵᱚᱝ ᱪᱮᱫ ᱧᱟᱢᱚᱜ ᱠᱟᱱᱟ? ᱡᱤᱞ, ᱦᱟᱹᱠᱩ, ᱵᱮᱞᱮ, ᱥᱚᱵᱽᱡᱤ ᱧᱟᱢᱚᱜ ᱠᱟᱱᱟ᱾ ᱪᱮᱫ ᱪᱮᱫ ᱧᱟᱢᱚᱜ ᱠᱟᱱᱟ? ᱢᱚᱴᱟᱢᱩᱴᱤ ᱵᱷᱟᱜᱮ ᱠᱚ ᱡᱚᱢ ᱫᱟᱠᱚ, ᱧᱟᱢ ᱫᱟᱵᱚᱱ᱾ ᱮᱵᱚᱝ ᱱᱤᱛᱚᱜ ᱡᱟᱦᱟᱸ ᱴᱷᱮᱡ ᱤᱧ ᱦᱮᱡ ᱥᱮᱴᱮᱨ ᱟᱠᱟᱱᱟ, ᱱᱤᱛᱚᱜ ᱫᱚ ᱦᱩᱭᱩᱜ ᱠᱟᱱᱟ ᱜᱟᱹᱰᱤ ᱜᱮᱨᱮᱡᱽ, ᱴᱷᱤᱠ ᱦᱚᱸᱜᱼᱚ ᱱᱚᱛᱮ ᱨᱮ ᱧᱟᱢ ᱫᱟᱵᱚᱱ ᱜᱟᱹᱰᱤ ᱢᱮᱱᱟᱜᱼᱟ᱾ ᱟᱨ ᱦᱚᱸᱜᱼᱚ ᱱᱚᱛᱮ ᱨᱮᱦᱚᱸ ᱴᱷᱤᱠ ᱜᱟᱹᱰᱤ ᱢᱮᱱᱟᱜᱼᱟ, ᱧᱟᱢ ᱫᱟᱵᱚᱱ ᱱᱚᱛᱮ ᱨᱮ, ᱱᱚᱛᱮ ᱨᱮᱦᱚᱸ ᱟᱹᱰᱤ ᱩᱛᱟᱹᱨ ᱜᱟᱹᱰᱤ ᱢᱮᱱᱟᱜᱼᱟ᱾ ᱮᱵᱚᱝ ᱛᱟᱨ ᱯᱟᱥ ᱨᱮ ᱧᱟᱢ ᱫᱟᱵᱚᱱ ᱢᱤᱫᱴᱟᱝ ᱫᱟᱜ ᱨᱮᱱᱟᱜ ᱴᱮᱝᱠ ᱢᱮᱱᱟᱜᱼᱟ ᱱᱚᱰᱮ, ᱮᱵᱚᱝ ᱱᱚᱰᱮ ᱠᱷᱚᱱ ᱡᱚᱛᱚ ᱫᱟᱜ ᱠᱚ ᱦᱟᱛᱟᱣ ᱮᱫᱟ᱾ ᱮᱵᱚᱝ ᱴᱮᱝᱠᱟᱨ ᱡᱟᱦᱟᱸ ᱢᱮᱱᱟᱜᱼᱟ, ᱴᱨᱟᱠᱴᱟᱨ ᱜᱟᱹᱰᱤ, ᱚᱱᱛᱮ ᱦᱚᱸ ᱩᱫᱩᱜ ᱟᱵᱮᱱ ᱠᱟᱱᱟ᱾ ᱱᱚᱜᱼᱚᱭ ᱚᱸᱰᱮ ᱴᱮᱝᱠᱟᱨ ᱜᱟᱹᱰᱤ ᱱᱚᱜᱼᱚᱭ, ᱮᱵᱚᱝ ᱚᱸᱰᱮ ᱦᱚᱸ ᱫᱟᱜ ᱠᱚᱠᱚ ᱦᱟᱛᱟᱣ ᱮᱫᱟ, ᱧᱩ ᱫᱟᱜ ᱞᱟᱹᱜᱤᱫ ᱥᱟᱯᱞᱟᱭ ᱵᱷᱟᱜᱤ ᱜᱮ ᱢᱮᱱᱟᱜᱼᱟ᱾ ᱮᱵᱚᱝ ᱟᱨ ᱱᱤᱛᱚᱜ ᱡᱟᱦᱟᱸ ᱴᱷᱮᱡ ᱤᱧ ᱦᱮᱡ ᱥᱮᱴᱮᱨ ᱟᱠᱟᱱᱟ, ᱱᱤᱛᱚᱜ ᱫᱚ ᱦᱚᱸᱜᱼᱚᱭ ᱦᱚᱸᱜᱼᱚ ᱱᱟ ᱠᱚ ᱡᱟᱦᱟᱸ ᱵᱚᱱ ᱧᱮᱧᱟᱢ ᱮᱫᱟ, ᱦᱚᱸᱜᱼᱚᱭ ᱦᱚᱸᱜᱼᱚ ᱱᱟ ᱞᱟᱭᱤᱱ ᱛᱮ, ᱦᱚᱸᱜᱼᱚ ᱱᱟ ᱞᱟᱭᱤᱱ ᱛᱮᱫᱚ ᱥᱩᱫᱷᱩ ᱯᱟᱛᱲᱟ ᱯᱤᱴᱷᱟᱹ ᱜᱮ ᱧᱟᱢᱚᱜ ᱠᱟᱱᱟ᱾ ᱦᱚᱸᱜᱼᱚᱭ ᱚᱱᱠᱟᱛᱮ, ᱦᱚᱸᱜᱼᱚᱭ ᱚᱱᱠᱟᱛᱮ ᱱᱚᱣᱟ ᱫᱚ ᱥᱩᱫᱷᱩ ᱯᱟᱛᱲᱟ ᱯᱤᱴᱷᱟᱹ ᱜᱮ ᱧᱟᱢᱚᱜ ᱠᱟᱱᱟ᱾ ᱮᱵᱚᱝ ᱡᱟᱦᱟᱸᱭ ᱯᱟᱛᱲᱟ ᱯᱤᱴᱷᱟᱹ ᱡᱚᱢ ᱨᱮᱱᱟᱜ ᱤᱪᱪᱷᱟᱹ ᱢᱮᱱᱟᱜ ᱛᱟᱵᱚᱱᱟ ᱮᱵᱚᱝ ᱵᱚᱱ ᱡᱚᱢ ᱫᱟᱲᱮᱭᱟᱜᱼᱟ ᱱᱚᱰᱮ᱾ ᱮᱵᱚᱝ ᱟᱵᱚ ᱫᱚ ᱵᱟᱦᱟ ᱥᱚᱦᱨᱟᱭ ᱠᱚᱨᱮ ᱵᱚᱱ ᱡᱚᱢ ᱟᱠᱟᱫᱟ, ᱮᱵᱚᱝ ᱚᱱᱟ ᱨᱮᱱᱟᱜ ᱢᱚᱡᱟ ᱟᱞᱟᱫᱟ, ᱮᱵᱚᱝ ᱯᱟᱛᱟ ᱴᱟᱺᱰᱤ ᱨᱮᱱᱟᱜ ᱯᱤᱴᱷᱟᱹ ᱪᱮᱫ ᱞᱮᱠᱟ ᱥᱤᱵᱤᱞᱟ, ᱚᱱᱟ ᱦᱚᱸ ᱱᱚᱰᱮ ᱴᱮᱥᱴ ᱠᱟᱛᱮ ᱵᱚᱱ ᱧᱮᱞ ᱫᱟᱲᱮᱭᱟᱜᱼᱟ᱾ ᱫᱤ, ᱯᱟᱛᱲᱟ ᱯᱤᱴᱷᱟᱹ ᱛᱤᱱᱟᱹᱜ ᱠᱟᱛᱮᱱ? ᱦᱮᱸ, 40 ᱴᱟᱠᱟ᱾ ᱛᱟᱦᱚᱞᱮ ᱵᱩᱡᱷᱟᱹᱣ ᱫᱟᱲᱮᱭᱟᱜ ᱠᱟᱱᱟ ᱵᱚᱱ, ᱚᱸᱰᱮᱱᱟᱜ ᱯᱟᱛᱲᱟ ᱯᱤᱴᱷᱟᱹ ᱡᱟᱦᱟᱸ, ᱚᱱᱟ ᱯᱟᱛᱲᱟ ᱯᱤᱴᱷᱟᱹ ᱦᱩᱭᱩᱜ ᱠᱟᱱᱟ 40 ᱴᱟᱠᱟ ᱠᱟᱛᱮ᱾ ᱮᱵᱚᱝ ᱥᱤᱢ ᱡᱤᱞ, ᱥᱩᱠᱨᱤ ᱡᱤᱞ ᱨᱮᱱᱟᱜ ᱯᱟᱛᱲᱟ ᱯᱤᱴᱷᱟᱹ ᱵᱚᱱ ᱧᱟᱢᱟ᱾ ᱮᱵᱚᱝ ᱟᱨ ᱢᱤᱫᱴᱟᱝ ᱯᱟᱛᱲᱟ ᱯᱤᱴᱷᱟᱹ ᱫᱚᱠᱟᱱᱤᱧ ᱦᱮᱡ ᱠᱟᱱᱟ, ᱱᱚᱜᱼᱚᱭ ᱧᱮᱧᱟᱢ ᱫᱟᱵᱚᱱ, ᱱᱚᱜᱼᱚᱭ ᱚᱱᱟ ᱯᱟᱛᱲᱟ᱾ ᱢᱮᱱᱫᱟᱹᱧ ᱵᱟᱹᱵᱩ, ᱯᱟᱛᱲᱟ ᱛᱤᱱᱟᱹᱜ ᱠᱟᱛᱮ, ᱯᱤᱴᱷᱟᱹ ᱛᱤᱱᱟᱹᱜ ᱠᱟᱛᱮ? ᱢᱮᱱᱫᱟᱹᱧ ᱯᱟᱛᱲᱟ ᱯᱤᱴᱷᱟᱹ ᱛᱤᱱᱟᱹᱜ ᱠᱟᱛᱮ? 50 ᱴᱟᱠᱟ᱾ ᱧᱮᱧᱟᱢ ᱫᱟᱵᱚᱱ ᱱᱚᱜᱼᱚᱭ, ᱱᱚᱣᱟ ᱪᱮᱫ ᱡᱤᱞ ᱨᱮᱱᱟᱜ ᱠᱟᱱᱟ? ᱯᱳᱞᱴᱨᱤ ᱡᱤᱞ᱾ ᱯᱳᱞᱴᱨᱤ ᱡᱤᱞ ᱨᱮᱱᱟᱜ ᱯᱟᱛᱲᱟ ᱯᱤᱴᱷᱟᱹ ᱦᱩᱭᱩᱜ ᱠᱟᱱᱟ 50 ᱴᱟᱠᱟ᱾ ᱛᱟ ᱵᱚᱭᱦᱟᱧ ᱠᱩᱞᱤᱭᱮᱭᱟ, ᱱᱚᱣᱟ ᱯᱟᱛᱟ ᱨᱮ ᱪᱮᱫ ᱞᱮᱠᱟ ᱛᱳᱢᱟᱨ ᱠᱤᱨᱤᱧ ᱟᱹᱠᱷᱨᱤᱧ ᱦᱩᱭᱩᱜ ᱠᱟᱱᱟ? ᱦᱳᱭ, ᱧᱮᱞᱮᱫ ᱜᱮᱭᱟ ᱵᱮᱱ, ᱵᱷᱟᱜᱮ ᱜᱮ ᱢᱚᱴᱟᱢᱩᱴᱤ᱾ ᱪᱮᱫ ᱞᱮᱠᱟ ᱵᱷᱟᱜᱮ ᱜᱮ ᱥᱮᱞ ᱦᱩᱭᱩᱜ ᱠᱟᱱᱟ? ᱦᱮᱸ᱾ ᱛᱚ ᱧᱟᱢ ᱫᱟᱵᱚᱱ ᱯᱤᱴᱷᱟᱹ ᱫᱚᱠᱟᱱ ᱱᱚᱜᱼᱚᱭ ᱧᱟᱢ ᱫᱟᱵᱚᱱ ᱱᱚᱰᱮ᱾ ᱛᱚ ᱱᱚᱰᱮ ᱵᱚᱭᱦᱟᱭ ᱞᱟᱹᱭᱮᱫ ᱛᱟᱵᱚᱱᱟ ᱛᱚ ᱵᱷᱟᱜᱮ ᱜᱮ ᱢᱚᱴᱟᱢᱩᱴᱤ ᱥᱮᱞ ᱦᱩᱭᱩᱜ ᱠᱟᱱ ᱛᱟᱭ ᱜᱮᱭᱟ᱾ ᱯᱟᱛᱟ ᱴᱟᱺᱰᱤᱧ ᱦᱤᱡᱩᱜᱼᱟ, ᱯᱤᱞᱪᱩ ᱨᱟᱥᱟ ᱵᱟᱹᱧ ᱧᱩᱭᱟ, ᱚᱱᱟ ᱠᱤ ᱛᱟ ᱦᱩᱭᱩᱜᱼᱟ? ᱡᱟᱦᱟᱸᱭ ᱟᱵᱚ ᱯᱤᱞᱪᱩ ᱨᱟᱥᱟ ᱧᱩᱭᱟᱵᱚᱱ, ᱮᱵᱚᱝ ᱦᱚᱸᱜᱼᱚᱭ ᱱᱚᱛᱮ ᱨᱮ ᱢᱮᱱᱟᱜᱼᱟ, ᱦᱚᱸᱜᱼᱚ ᱱᱟ ᱥᱟ, ᱱᱚᱣᱟ ᱥᱟ ᱫᱚ ᱥᱩᱫᱷᱩ ᱯᱤᱞᱪᱩ ᱨᱟᱥᱟ ᱨᱮᱜᱮ ᱧᱟᱢᱚᱜᱼᱟ, ᱮᱵᱚᱝ ᱱᱚᱣᱟᱴᱟᱜ ᱫᱚ ᱯᱩᱨᱟᱹ ᱚᱱᱛᱮ ᱜᱮ ᱯᱤᱞᱪᱩ ᱨᱟᱥᱟ ᱥᱮ ᱡᱟᱦᱟᱸᱭ ᱵᱚᱭᱦᱟ ᱠᱚᱠᱚ ᱧᱩᱭᱟ, ᱮᱵᱚᱝ ᱱᱚᱛᱮ ᱯᱟᱛᱟ ᱴᱟᱺᱰᱤ ᱦᱮᱡ ᱠᱟᱛᱮ ᱩᱱᱠᱩ ᱠᱚ ᱧᱩ ᱫᱟᱲᱮᱭᱟᱜᱼᱟ ᱚᱱᱛᱮ᱾ ᱦᱚᱸᱜᱼᱚ ᱱᱟ ᱥᱟ ᱯᱟᱦᱴᱟ ᱫᱚ ᱥᱩᱫᱷᱩ ᱯᱤᱞᱪᱩ ᱨᱟᱥᱟ ᱜᱮ ᱧᱟᱢᱚᱜᱼᱟ᱾ ᱱᱚᱜᱼᱚ ᱱᱚᱛᱮ ᱦᱚᱲ ᱠᱚ ᱦᱤᱡᱩᱜ ᱠᱟᱱᱟ, ᱥᱮᱱᱚᱜ ᱠᱟᱱᱟ ᱠᱚ, ᱧᱮᱞᱮᱫ ᱠᱚᱣᱟ ᱵᱚᱱ᱾ ᱮᱵᱚᱝ ᱱᱚᱛᱮ ᱵᱚᱱ ᱧᱮᱞ ᱮᱫᱟ, ᱱᱚᱛᱮ ᱦᱚᱸ ᱯᱟᱛᱲᱟ ᱯᱤᱴᱷᱟᱹ ᱨᱮᱱᱟᱜ ᱫᱚᱠᱟᱱ ᱢᱮᱱᱟᱜᱼᱟ᱾ ᱮᱵᱚᱝ ᱱᱚᱣᱟ ᱫᱚ ᱦᱩᱭᱩᱜ ᱠᱟᱱᱟ ᱡᱤᱞ ᱫᱚᱠᱟᱱ᱾ ᱚᱸᱰᱮ ᱫᱚ ᱡᱤᱞ ᱠᱚᱥᱟ ᱦᱚᱸᱵᱚᱱ ᱧᱟᱢᱟ᱾ ᱟᱪᱪᱷᱟ, ᱢᱟᱱᱮ ᱫᱟᱬᱟ ᱵᱟᱲᱟ ᱛᱮ ᱵᱟᱵᱚᱱ ᱯᱩᱨᱟᱹᱣ ᱫᱟᱲᱮᱭᱟᱜ ᱠᱟᱱᱟ 2 ᱫᱤᱱ ᱛᱮᱫᱚ᱾ ᱟᱨ 2 ᱫᱤᱱ ᱜᱟᱱ ᱠᱤᱪᱷᱩ ᱛᱟᱦᱮᱱ ᱠᱷᱟᱱ ᱟᱹᱰᱤ ᱵᱷᱟᱹᱜᱤ ᱦᱩᱭᱩᱜᱼᱟ᱾ ᱠᱚᱢᱤᱴᱤ ᱴᱷᱮᱱ ᱱᱚᱣᱟ ᱠᱟᱛᱷᱟ ᱫᱚᱦᱚᱭ ᱵᱤᱱ᱾ ᱧᱟᱢ ᱫᱟᱵᱚᱱ ᱵᱚᱭᱦᱟ ᱞᱟᱹᱭ ᱠᱮᱫᱟᱭ ᱟᱭᱟᱜ ᱵᱚᱠᱛᱚᱵᱵᱚ᱾ ᱡᱟᱹᱛᱤᱭᱟᱹᱨᱤ ᱥᱟᱯᱟᱵ ᱠᱚ ᱡᱚᱛᱚᱧ ᱩᱫᱩᱜ ᱟᱵᱚᱱᱟ᱾ ᱟᱨ ᱮᱵᱚᱝ ᱱᱚᱰᱮ ᱠᱷᱮᱞ ᱦᱩᱭᱩᱜ ᱠᱟᱱᱟ, ᱧᱟᱢ ᱫᱟᱵᱚᱱ ᱦᱚᱸᱜᱼᱚ ᱱᱟ ᱠᱷᱮᱞ ᱱᱚᱰᱮ, ᱡᱟᱦᱟᱸ ᱫᱚ ᱵᱚᱞ ᱛᱮ ᱚᱱᱟ ᱜᱮᱞᱟᱥ ᱧᱟᱢ ᱫᱟᱵᱚᱱ, ᱜᱮᱞᱟᱥ ᱪᱟᱯᱟᱫ ᱩᱞᱴᱟᱹᱣ ᱦᱩᱭᱩᱜᱼᱟ᱾ ᱛᱚᱧ ᱢᱮᱱᱫᱟ ᱱᱚᱣᱟ ᱛᱤᱱᱟᱹᱜ ᱠᱟᱛᱮ ᱱᱚᱣᱟ? 10 ᱴᱟᱠᱟ ᱠᱟᱛᱮ᱾ 10 ᱴᱟᱠᱟ ᱪᱟᱯᱟᱫ ᱜᱤᱰᱤ ᱞᱟᱹᱜᱤᱫ ᱪᱮᱫ ᱧᱟᱢᱚᱜᱼᱟ? 10 ᱴᱟᱠᱟ ᱨᱮ ᱢᱚᱬᱮ ᱜᱚᱴᱮᱡ ᱜᱮᱞᱟᱥ ᱮᱢ ᱪᱟᱯᱟᱫ ᱧᱩᱨᱩ ᱫᱟᱲᱮᱭᱟᱜ ᱠᱷᱟᱡ ᱫᱚ 50 ᱴᱟᱠᱟ᱾ ᱛᱟᱦᱞᱮ ᱱᱚᱰᱮᱧ ᱟᱸᱡᱚᱢ ᱠᱮᱫᱟ ᱵᱚᱱ ᱡᱮ ᱱᱚᱣᱟ ᱵᱚᱞ ᱛᱮ ᱚᱱᱟ ᱡᱚᱛᱚ ᱜᱮᱞᱟᱥ ᱡᱩᱫᱤ ᱟᱵᱚ ᱵᱚᱱ ᱪᱟᱯᱟᱫ ᱧᱩᱨ ᱫᱟᱲᱮᱭᱟᱜᱼᱟ, ᱛᱟᱦᱞᱮ 50 ᱴᱟᱠᱟ ᱵᱚᱱ ᱧᱟᱢᱟ᱾ ᱮᱵᱚᱝ ᱧᱟᱢ ᱫᱟᱵᱚᱱ ᱱᱚᱰᱮ ᱦᱚᱸ ᱢᱤᱫᱴᱟᱝ ᱵᱟᱱᱟᱢ ᱫᱚᱠᱟᱱ ᱢᱮᱱᱟᱜᱼᱟ᱾ ᱮᱵᱚᱝ ᱱᱚᱣᱟ ᱵᱟᱱᱟᱢᱤᱧ ᱧᱮᱞᱮᱭᱟ, ᱧᱮᱞᱟᱹᱧ, ᱮᱵᱚᱝ ᱱᱚᱣᱟ ᱫᱟᱢᱤᱧ ᱠᱩᱞᱤᱭᱟ᱾ ᱱᱚᱜᱼᱚᱭ ᱧᱟᱢ ᱫᱟᱵᱚᱱ ᱟᱵᱚᱣᱟᱜ ᱡᱟᱦᱟᱸ ᱴᱨᱟᱰᱤᱥᱚᱱᱟᱞ ᱵᱟᱱᱟᱢ, ᱮᱵᱚᱝ ᱱᱚᱣᱟ ᱵᱟᱱᱟᱢ ᱢᱮᱱᱫᱟᱹᱧ ᱛᱤᱱᱟᱹᱜ ᱠᱟᱛᱮᱫ? 2000᱾ 2000᱾ ᱛᱚ ᱱᱚᱜᱼᱚᱭ ᱚᱱᱟ ᱵᱟᱱᱟᱢ ᱵᱚᱱ ᱧᱮᱧᱟᱢ ᱮᱫᱟ, ᱱᱚᱜᱼᱚᱭ ᱱᱚᱣᱟ ᱵᱟᱱᱟᱢ ᱨᱮᱱᱟᱜ ᱫᱟᱢ ᱦᱩᱭᱩᱜ ᱠᱟᱱᱟ 2000᱾ ᱛᱚ ᱱᱩᱭ ᱵᱚᱭᱦᱟᱧ ᱠᱩᱞᱤᱭᱮᱭᱟ ᱡᱮ ᱱᱚᱣᱟ ᱥᱤᱞᱫᱟᱹ ᱯᱟᱛᱟ ᱦᱮᱡ ᱠᱟᱛᱮᱫ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱢᱚᱴᱟᱢᱩᱴᱤ ᱦᱩᱭᱩᱜ ᱠᱟᱱ ᱜᱮᱭᱟ, ᱟᱹᱠᱷᱨᱤᱧ ᱟᱹᱠᱷᱨᱤᱧ᱾ ᱟᱹᱠᱷᱨᱤᱧᱚᱜ ᱠᱟᱱᱟ᱾ ᱦᱳᱭ᱾ ᱛᱚ ᱟᱸᱡᱚᱢ ᱠᱮᱫᱟ ᱵᱚᱱ, ᱧᱮᱞ ᱠᱮᱫᱟᱢ, ᱛᱚ ᱵᱚᱭᱦᱟᱭ ᱞᱟᱹᱭᱫᱟ ᱡᱮ ᱢᱚᱴᱟᱢᱩᱴᱤ ᱵᱷᱟᱜᱮ ᱟᱹᱠᱷᱨᱤᱧᱚᱜ ᱠᱟᱱ ᱛᱟᱭᱟ᱾ ᱮᱵᱚᱝ ᱯᱟᱥᱮ ᱨᱮ ᱵᱚᱱ ᱧᱟᱢᱟ ᱱᱚᱰᱮ ᱡᱟᱦᱟᱸ ᱛᱤᱨᱭᱳ ᱠᱚᱨᱮᱱᱟᱜ ᱟᱵᱚᱣᱟᱜ ᱥᱟᱯᱟᱵ, ᱡᱟᱦᱟᱸ ᱟᱹᱨᱤᱪᱟᱹᱞᱤ ᱨᱮᱱᱟᱜ ᱥᱟᱯᱟᱵ ᱨᱮᱱᱟᱜ ᱛᱤᱨᱭᱳ ᱠᱚ ᱢᱮᱱᱟᱜᱼᱟ ᱱᱚᱰᱮ᱾ ᱮᱵᱚᱝ ᱧᱟᱢ ᱫᱟᱵᱚᱱ ᱱᱚᱣᱟ ᱢᱟᱨᱟᱜ ᱯᱤᱧᱪᱟᱹᱨ ᱱᱚᱰᱮ, ᱟᱹᱰᱤ ᱪᱮᱦᱨᱟ ᱱᱚᱣᱟ ᱵᱮᱥᱤᱨ ᱵᱷᱟᱜᱽ ᱫᱟᱸᱥᱟᱭ ᱮᱱᱮᱡ ᱨᱮ ᱞᱟᱜᱟᱜᱼᱟ ᱱᱚᱣᱟ᱾ ᱟᱨ ᱱᱚᱣᱟ 300 ᱴᱟᱠᱟᱭᱟ᱾ ᱱᱚᱜᱼᱚᱭ ᱚᱸᱰᱮ ᱵᱮᱱ ᱧᱟᱢ ᱮᱫᱟ, ᱱᱚᱣᱟ ᱫᱚ ᱪᱮᱫ ᱠᱟᱱᱟ ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱪᱮᱫ ᱠᱟᱱᱟ ᱚᱱᱟ? ᱢᱟᱢ ᱪᱤᱠᱟᱹᱭᱟ, ᱤᱧ ᱫᱚ ᱵᱟᱹᱧ ᱵᱟᱲᱟᱭᱟ, ᱤᱧᱟᱹᱜ ᱫᱚᱨᱠᱟᱨ ᱵᱟᱹᱱᱩᱜᱼᱟ᱾ ᱛᱚ ᱱᱚᱜᱼᱚᱭ ᱚᱱᱟ ᱦᱮᱸᱫᱮᱭᱟᱜ ᱡᱟᱦᱟᱸ ᱵᱚᱱ ᱧᱮᱧᱟᱢ ᱮᱫᱟ, ᱱᱚᱜᱼᱚᱭ ᱟᱹᱜᱩ ᱜᱟᱱᱚᱜᱼᱟ? ᱠᱟᱹᱯᱤ ᱜᱟᱹᱭ ᱪᱟᱣᱟᱨ ᱦᱚᱸ᱾ ᱫᱮᱥᱮ, ᱫᱮᱥᱮ᱾ ᱦᱳᱭ, ᱦᱳᱭ᱾ 600᱾ ᱤᱫᱤ ᱠᱟᱛᱮ ᱞᱟᱹᱭ ᱢᱮ, ᱵᱟᱹᱞᱤᱧ ᱧᱟᱢ ᱦᱮᱸ, ᱱᱚᱜᱼᱚᱭ ᱧᱟᱢ ᱫᱟᱵᱚᱱ ᱚᱱᱟ ᱦᱮᱸᱫᱮ ᱜᱮ ᱡᱟᱦᱟᱸ ᱢᱮᱱᱟᱜᱼᱟ, ᱱᱚᱣᱟ ᱦᱩᱭᱩᱜ ᱠᱟᱱᱟ ᱠᱟᱹᱯᱤᱞ ᱜᱟᱹᱭᱟᱜ ᱪᱟᱣᱟᱨ᱾ 300 ᱴᱟᱠᱟ᱾ ᱱᱚᱣᱟ ᱫᱟᱢ ᱛᱤᱱᱟᱹᱜ ᱢᱮᱱᱟᱜᱼᱟ, ᱱᱚᱣᱟ ᱫᱟᱢ? 8500᱾ ᱛᱚ ᱦᱚᱸᱜᱼᱚᱭ ᱚᱱᱟ ᱠᱟᱹᱯᱤᱞ ᱜᱟᱹᱭ ᱡᱟᱦᱟᱸ ᱪᱟᱣᱟᱨ ᱵᱚᱱ ᱧᱟᱢ ᱮᱫᱟ, ᱚᱱᱟ ᱫᱟᱢ ᱦᱩᱭᱩᱜ ᱠᱟᱱᱟ 8500 ᱴᱟᱠᱟ᱾ ᱮᱵᱚᱝ ᱦᱚᱸᱜᱼᱚ ᱱᱚᱰᱮ ᱵᱚᱱ ᱧᱮᱧᱟᱢ ᱮᱫᱟ, ᱦᱚᱸᱜᱼᱚ ᱱᱚᱰᱮ ᱛᱤᱨᱭᱳ, ᱦᱚᱸᱜᱼᱚᱭ ᱱᱚᱣᱟ ᱠᱚᱫᱚ ᱦᱩᱭᱩᱜ ᱠᱟᱱᱟ ᱥᱤᱝᱜᱮᱞ ᱛᱤᱨᱭᱳ, ᱱᱚᱣᱟ ᱠᱚᱫᱚ ᱥᱤᱝᱜᱮᱞ ᱥᱮ ᱡᱚᱲ ᱛᱤᱨᱭᱳ? ᱦᱮᱸ, ᱱᱚᱣᱟ ᱫᱚ ᱥᱤᱝᱜᱮᱞ ᱜᱚ᱾ ᱦᱮᱸ, ᱱᱚᱣᱟ ᱠᱚ ᱛᱤᱱᱟᱹᱜ ᱫᱟᱢ? ᱱᱚᱣᱟ ᱫᱚ ᱪᱮᱫ ᱞᱮᱠᱟ ᱥᱤᱝᱜᱮᱞ ᱫᱚ? 70 ᱴᱟᱠᱟ᱾ ᱛᱟᱦᱚᱞᱮ ᱦᱚᱸᱜᱼᱚᱭ ᱚᱱᱟ ᱵᱚᱱ ᱧᱟᱢ ᱮᱫᱟ ᱵᱟ, ᱱᱚᱜᱼᱚᱭ ᱥᱤᱝᱜᱮᱞ ᱛᱤᱨᱭᱳ, ᱱᱚᱣᱟ ᱫᱚ ᱦᱩᱭᱩᱜ ᱠᱟᱱᱟ 70 ᱴᱟᱠᱟ ᱫᱟᱢ᱾ ᱟᱨ ᱡᱚᱲ ᱛᱤᱨᱭᱳ ᱩᱠᱩᱨ? ᱟᱨ ᱡᱚᱲ ᱛᱤᱨᱭᱳ ᱦᱚᱸᱜᱼᱚᱭ ᱧᱟᱢ ᱫᱟᱵᱚᱱ, ᱚᱱᱟ ᱡᱚᱲ ᱛᱤᱨᱭᱳ, ᱡᱚᱲ ᱛᱤᱨᱭᱳ ᱫᱟᱢ ᱛᱤᱱᱟᱹᱜ? ᱦᱮᱸ, 130 ᱴᱟᱠᱟ᱾ ᱛᱟᱦᱚᱞᱮ ᱱᱚᱜᱼᱚᱭ ᱡᱚᱲ ᱛᱤᱨᱭᱳ ᱦᱩᱭᱩᱜ ᱠᱟᱱᱟ 130 ᱴᱟᱠᱟ᱾ ᱟᱨ ᱱᱚᱣᱟ ᱡᱮ ᱥᱤᱝᱜᱮᱞ ᱡᱩᱫᱤ ᱢᱤᱫᱴᱟᱝ ᱡᱩᱫᱤ ᱵᱚᱱ ᱦᱟᱛᱟᱣᱟ, ᱛᱟᱦᱚᱞᱮ ᱠᱷᱟᱱ ᱫᱚ ᱦᱩᱭᱩᱜ ᱠᱟᱱᱟ, ᱛᱟᱦᱚᱞᱮ ᱠᱷᱟᱱ ᱫᱚ 70 ᱴᱟᱠᱟ᱾ ᱛᱟᱦᱚᱞᱮ ᱵᱚᱭᱦᱟᱧ ᱠᱩᱞᱤᱭᱮᱭᱟ, ᱱᱚᱣᱟ ᱥᱤᱞᱫᱟᱹ ᱯᱟᱛᱟ ᱨᱮ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱵᱷᱟᱜᱮ ᱪᱟᱞᱟᱜ ᱠᱟᱱᱟ? ᱠᱤᱨᱤᱧ ᱟᱹᱠᱷᱨᱤᱧ ᱪᱟᱞᱟᱜ ᱠᱟᱱ ᱜᱮᱭᱟ᱾ ᱟᱸᱡᱚᱢ ᱠᱮᱫᱟ ᱵᱚᱱ, ᱦᱮᱸ᱾ ᱥᱟᱱᱛᱟᱲ ᱨᱮᱱ ᱢᱟᱱᱮ ᱡᱟᱦᱟᱸ ᱛᱤᱱᱟᱹᱜ ᱟᱵᱚ ᱫᱤᱥᱩᱣᱟᱹ ᱠᱚ ᱢᱮᱱᱟᱜ ᱟᱠᱟᱫ ᱠᱚᱣᱟ, ᱦᱮᱸ᱾ ᱩᱱᱠᱩ ᱠᱚ ᱫᱚ ᱡᱟᱭ ᱵᱟ ᱦᱳᱠ, ᱡᱟᱦᱟᱸᱭ ᱠᱚ ᱵᱟᱰᱟᱭᱟ, ᱦᱮᱸ᱾ ᱩᱱᱠᱩ ᱫᱚᱠᱚ ᱦᱟᱛᱟᱣᱮᱫ ᱜᱮᱭᱟ᱾ ᱦᱮᱸ, ᱛᱟᱦᱚᱞᱮ ᱟᱸᱡᱚᱢ ᱠᱮᱫᱟ ᱵᱚᱱ, ᱵᱚᱭᱦᱟᱭ ᱞᱟᱹᱭ ᱠᱮᱫᱟ, ᱛᱟᱦᱚᱞᱮ ᱢᱚᱴᱟᱢᱩᱴᱤ ᱵᱷᱟᱜᱮ ᱜᱮ ᱥᱮᱞ ᱦᱩᱭᱩᱜ ᱛᱟᱭ ᱠᱟᱱ ᱜᱮᱭᱟ, ᱥᱮᱞ ᱦᱩᱭᱩᱜ ᱠᱟᱱ ᱛᱟᱭ ᱜᱮᱭᱟ, ᱪᱟᱞᱟᱜ ᱠᱟᱱ ᱛᱟᱭ ᱜᱮᱭᱟ, ᱮᱵᱚᱝ ᱦᱩᱭᱩᱜ ᱛᱟᱭ ᱢᱟ ᱞᱟᱦᱟᱛᱮ, ᱚᱱᱟᱜᱮ ᱟᱵᱚ ᱵᱚᱱ ᱟᱨᱚ ᱵᱚᱱ ᱪᱟᱹᱭᱟ᱾ ᱟᱨ ᱱᱟᱰᱮᱧ ᱩᱫᱩᱜ ᱟᱵᱚᱱᱟ ᱱᱚᱰᱮ ᱡᱟᱦᱟᱸ ᱟᱵᱚᱣᱟᱜ ᱡᱟᱹᱛᱤᱭᱟᱹᱨᱤ ᱥᱟᱯᱟᱵ, ᱡᱟᱦᱟᱸ ᱟᱜᱼᱥᱟᱨ, ᱮᱵᱚᱝ ᱱᱚᱣᱟ ᱡᱟᱦᱟᱸ ᱵᱟᱯᱞᱟ ᱵᱤᱦᱟᱹ ᱠᱚᱨᱮ ᱠᱟᱡᱽ ᱨᱮ ᱞᱟᱜᱟᱜᱼᱟ, ᱮᱵᱚᱝ ᱱᱚᱣᱟ ᱵᱚᱭᱦᱟᱧ ᱠᱩᱞᱤᱭᱮᱭᱟ, ᱱᱚᱣᱟ ᱛᱤᱱᱟᱹᱜ ᱠᱟᱛᱮ ᱫᱟᱢ? ᱫᱤ, ᱛᱤᱱᱟᱹᱜ ᱠᱟᱛᱮ ᱫᱟᱢ ᱱᱚᱣᱟ? ᱦᱮᱸ, 120᱾ ᱛᱟᱦᱚᱞᱮ ᱦᱚᱸᱜᱼᱚᱭ ᱚᱱᱟ ᱟᱜᱼᱥᱟᱨ ᱡᱟᱦᱟᱸ ᱵᱚᱱ ᱧᱟᱢ ᱮᱫᱟ, ᱦᱚᱸᱜᱼᱚᱭ ᱱᱚᱣᱟ ᱨᱮᱱᱟᱜ ᱫᱟᱢ ᱦᱩᱭᱩᱜ ᱠᱟᱱᱟ 120 ᱴᱟᱠᱟ᱾ ᱯᱟᱛᱟ ᱯᱤᱸᱰᱟᱹ ᱧᱮᱞ ᱠᱟᱛᱮ ᱟᱱᱫᱟᱡᱽ ᱵᱚᱱ ᱞᱟᱜᱟᱣ ᱫᱟᱲᱮᱭᱟᱜ ᱠᱟᱱᱟ ᱡᱮ ᱛᱤᱱᱟᱹᱜ ᱜᱟᱱ ᱡᱟᱹᱥᱛᱤ ᱦᱚᱲ ᱠᱚ ᱦᱩᱭ ᱟᱠᱟᱱᱟ᱾ ᱧᱟᱢ ᱠᱚᱣᱟ ᱵᱚᱱ᱾ ᱮᱵᱚᱝ ᱱᱚᱣᱟ ᱠᱚᱨᱮ ᱵᱟᱱᱟᱢ, ᱛᱤᱨᱭᱳ, ᱟᱜᱼᱥᱟᱨ ᱨᱮᱱᱟᱜ ᱫᱚᱠᱟᱱ ᱢᱮᱱᱟᱜᱼᱟ ᱜᱚᱴᱟ ᱜᱮ᱾ ᱮᱵᱚᱝ ᱱᱚᱜᱼᱚ ᱱᱚᱰᱮ ᱵᱚᱱ ᱧᱮᱞ ᱮᱫᱟ ᱛᱩᱢᱫᱟᱹᱜ ᱴᱟᱢᱟᱠ ᱨᱮᱱᱟᱜ ᱫᱚᱠᱟᱱ᱾ ᱱᱚᱜᱼᱚᱭ ᱧᱟᱢ ᱫᱟᱵᱚᱱ ᱱᱚᱰᱮ ᱛᱩᱢᱫᱟᱹᱜ ᱴᱟᱢᱟᱠ ᱨᱮᱱᱟᱜ ᱫᱚᱠᱟᱱ, ᱮᱵᱚᱝ ᱨᱩᱭ ᱫᱟᱠᱚ, ᱮᱵᱚᱝ ᱟᱵᱚᱣᱟᱜ ᱡᱟᱦᱟᱸ ᱵᱟᱦᱟ ᱥᱚᱨᱦᱟᱭ ᱠᱚᱨᱮ ᱮᱵᱚᱝ ᱡᱟᱦᱟᱸ ᱮᱱᱮᱡ ᱥᱮᱨᱮᱧ ᱨᱟᱹᱥᱠᱟᱹ ᱡᱚᱝ ᱞᱟᱹᱜᱤᱫ ᱱᱚᱰᱮ ᱠᱷᱚᱡ ᱵᱚ ᱛᱩᱢᱫᱟᱹᱜ ᱴᱟᱢᱟᱠ ᱵᱚᱱ ᱠᱤᱨᱤᱧ ᱤᱫᱤ ᱫᱟᱲᱮᱭᱟᱜᱼᱟ᱾ ᱯᱟᱛᱟ ᱦᱮᱡ ᱠᱟᱛᱮ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱢᱚᱴᱟᱢᱩᱴᱤ ᱵᱮᱥ ᱜᱮ᱾ ᱵᱮᱥ ᱜᱮ᱾ ᱛᱚ ᱟᱸᱡᱚᱢ ᱠᱮᱫᱟ ᱵᱚᱱ ᱱᱩᱭ ᱵᱚᱭᱦᱟ ᱡᱮ ᱚᱱᱟ ᱥᱤᱞᱫᱟᱹ ᱯᱟᱛᱟ ᱦᱮᱡ ᱠᱟᱛᱮ ᱛᱚ ᱢᱚᱴᱟᱢᱩᱴᱤ ᱵᱷᱟᱜᱮ ᱜᱮ ᱟᱹᱠᱷᱨᱤᱧᱚᱜ ᱠᱟᱱ ᱛᱟᱭᱟ᱾ ᱟᱨ ᱱᱟᱛᱮ ᱦᱚᱸᱧ ᱩᱫᱩᱜ ᱟᱵᱚᱱᱟ, ᱱᱚᱛᱮ ᱦᱚᱸ ᱵᱳᱭ ᱫᱚᱠᱟᱱ ᱢᱮᱱᱟᱜᱼᱟ, ᱱᱚᱛᱮ ᱦᱚᱸ ᱟᱹᱰᱤ ᱥᱟᱺᱜᱤᱧ ᱥᱟᱸᱜᱮ ᱜᱮ ᱢᱮᱱᱟᱜᱼᱟ᱾ ᱮᱵᱚᱝ ᱱᱚᱣᱟᱴᱟᱜ ᱡᱟᱦᱟᱸ ᱪᱟᱞᱟᱣ ᱮᱱᱟ, ᱱᱚᱛᱮ ᱫᱚ ᱯᱩᱨᱟᱹ ᱵᱳᱭ ᱥᱴᱚᱞ ᱠᱟᱱᱟ, ᱱᱚᱛᱮ ᱫᱚ ᱱᱚᱣᱟ ᱯᱩᱨᱟᱹ ᱵᱳᱭ ᱥᱴᱚᱞ ᱢᱮᱱᱟᱜᱼᱟ᱾ ᱮᱵᱚᱝ ᱱᱚᱛᱮ ᱦᱚᱸᱢ ᱧᱟᱢ ᱮᱫᱟ, ᱱᱚᱛᱮ ᱦᱚᱸ ᱥᱴᱚᱞ ᱢᱮᱱᱟᱜᱼᱟ᱾ ᱱᱚᱛᱮ ᱠᱟᱹᱴᱤᱡ ᱤᱧ ᱪᱟᱞᱟᱜᱼᱟ᱾ ᱮᱵᱚᱝ ᱧᱟᱢ ᱫᱟᱵᱚᱱ ᱱᱚᱰᱮ ᱵᱳᱭ ᱫᱚᱠᱟᱱ, ᱵᱳᱭ ᱢᱮᱱᱟᱜᱼᱟ ᱟᱹᱰᱤ ᱩᱛᱟᱹᱨ᱾ ᱮᱵᱚᱝ ᱧᱟᱢ ᱫᱟᱵᱚᱱ ᱱᱚᱰᱮ ᱦᱚᱲᱟᱜ ᱡᱟᱦᱟᱸ ᱠᱮᱞᱮᱱᱰᱟᱨ, ᱱᱚᱰᱮ ᱡᱟᱦᱟᱸ ᱱᱚᱰᱮ ᱥᱤᱫᱩ ᱠᱟᱹᱱᱩ ᱦᱩᱞᱜᱟᱹᱨᱤᱭᱟᱹ ᱡᱟᱦᱟᱸ ᱵᱷᱟᱨᱚᱛ ᱡᱟᱠᱟᱛ ᱜᱚᱴᱟ ᱠᱤᱱ ᱫᱩᱞ ᱫᱩᱞᱟᱹᱣ ᱞᱟᱜᱼᱟ ᱤᱝᱨᱮᱡᱽ, ᱩᱱᱠᱤᱱᱟᱜ ᱪᱷᱚᱵᱤ ᱯᱨᱤᱱᱴ ᱢᱮᱱᱟᱜᱼᱟ᱾ ᱮᱵᱚᱝ ᱚᱞᱪᱤᱠᱤ ᱛᱮ ᱮᱵᱚᱝ ᱤᱝᱞᱤᱥ ᱛᱮ ᱱᱚᱣᱟ ᱚᱞ ᱢᱮᱱᱟᱜᱼᱟ ᱱᱚᱣᱟ ᱠᱮᱞᱮᱱᱰᱟᱨ᱾ ᱛᱚ ᱱᱚᱣᱟ ᱵᱚᱭᱦᱟᱧ ᱠᱩᱞᱤᱭᱮᱭᱟ ᱱᱚᱣᱟ ᱠᱮᱞᱮᱱᱰᱟᱨ ᱨᱮᱱᱟᱜ ᱫᱟᱢ ᱛᱤᱱᱟᱹᱜ? ᱱᱚᱣᱟ ᱫᱟᱢ ᱛᱤᱱᱟᱹᱜ? 30 ᱴᱟᱠᱟ᱾ ᱛᱟᱦᱚᱞᱮᱢ ᱧᱮᱞ ᱫᱟᱲᱮᱭᱟᱜ ᱠᱟᱱᱟ ᱵᱟᱝ, ᱚᱱᱟ ᱠᱮᱞᱮᱱᱰᱟᱨ ᱨᱮᱱᱟᱜ ᱢᱤᱫᱴᱟᱝ ᱫᱟᱢ ᱦᱩᱭᱩᱜ ᱠᱟᱱᱟ 30 ᱴᱟᱠᱟ᱾ ᱮᱵᱚᱝ 30 ᱴᱟᱠᱟ ᱛᱮ ᱱᱚᱣᱟ ᱠᱮᱞᱮᱱᱰᱟᱨ ᱵᱚᱱ ᱤᱫᱤ ᱠᱮᱭᱟ ᱮᱵᱚᱝ ᱚᱲᱟᱜ ᱨᱮᱵᱚᱱ ᱫᱚᱦᱚ ᱠᱟᱜ ᱠᱮᱭᱟ ᱟᱵᱚᱣᱟᱜ ᱦᱩᱞᱜᱟᱹᱨᱤᱭᱟᱹ ᱠᱚᱣᱟᱜ ᱥᱤᱫᱩ ᱠᱟᱹᱱᱩ ᱯᱨᱤᱱᱴ ᱢᱮᱱᱟᱜᱼᱟ᱾ ᱮᱵᱚᱝ ᱱᱚᱰᱮ ᱢᱮᱱᱟᱜᱼᱟ, ᱧᱟᱢ ᱫᱟᱵᱚᱱ ᱚᱸᱰᱮ ᱵᱮᱜᱽ ᱢᱮᱱᱟᱜᱼᱟ᱾ ᱮᱵᱚᱝ ᱵᱮᱜᱽ ᱢᱮᱱᱟᱜᱼᱟ ᱱᱚᱜᱼᱚᱭ, ᱚᱱᱟ ᱵᱮᱜᱽ ᱨᱮᱱᱟᱜ ᱫᱟᱢ ᱛᱤᱱᱟᱹᱜ? 30 ᱴᱟᱠᱟ᱾ ᱛᱟᱦᱚᱞᱮ ᱚᱱᱟ ᱵᱮᱜᱽ ᱨᱮᱱᱟᱜ ᱫᱟᱢ ᱦᱩᱭᱩᱜ ᱠᱟᱱᱟ 30 ᱴᱟᱠᱟ, ᱱᱚᱣᱟ ᱵᱮᱜᱽ ᱨᱮᱱᱟᱜ ᱫᱟᱢ ᱦᱩᱭᱩᱜ ᱠᱟᱱᱟ 30 ᱴᱟᱠᱟ, ᱠᱮᱞᱮᱱᱰᱟᱨ 30 ᱴᱟᱠᱟ᱾ ᱮᱵᱚᱝ ᱦᱚᱸᱜᱼᱚ ᱱᱟ ᱨᱮᱱᱟᱜ ᱦᱩᱭᱩᱜ ᱠᱟᱱᱟ, ᱱᱚᱣᱟ ᱫᱚ ᱪᱮᱫ ᱠᱟᱱᱟ? ᱯᱷᱨᱤᱰᱚᱢ ᱯᱷᱟᱭᱴᱟᱨ ᱥᱤᱫᱩ ᱠᱟᱹᱱᱩ᱾ ᱱᱚᱜᱼᱚᱭ ᱧᱮᱧᱟᱢ ᱫᱟᱵᱚᱱ ᱥᱤᱫᱩ ᱠᱟᱹᱱᱩ ᱨᱮᱱᱟᱜ ᱯᱷᱳᱴᱳ ᱢᱮᱱᱟᱜᱼᱟ, ᱮᱵᱚᱝ ᱯᱷᱳᱴᱳ ᱵᱚᱱ ᱤᱫᱤ ᱠᱟᱛᱮ ᱚᱲᱟᱜ ᱨᱮᱵᱚᱱ ᱴᱟᱸᱜᱟᱣ ᱫᱚᱦᱚ ᱫᱟᱲᱮᱭᱟᱜᱼᱟ᱾ ᱮᱵᱚᱝ ᱵᱳᱭ ᱛᱚ ᱢᱮᱱᱟᱜᱼᱟ, ᱱᱟᱱᱟ ᱨᱚᱠᱚᱢ ᱵᱳᱭ ᱢᱮᱱᱟᱜᱼᱟ, ᱚᱱᱮᱠᱜᱩᱞᱳ ᱜᱮ ᱵᱳᱭ᱾ ᱦᱮᱸ, ᱵᱳᱭ ᱟᱵᱚ ᱜᱤᱫᱽᱨᱟᱹ ᱠᱚ ᱞᱟᱹᱜᱤᱫ ᱮᱵᱚᱝ ᱥᱮᱬᱟ ᱠᱚ ᱞᱟᱹᱜᱤᱫ ᱵᱳᱭ ᱤᱫᱤ ᱠᱟᱛᱮ ᱮᱵᱚᱝ ᱚᱲᱟᱜ ᱨᱮ ᱯᱟᱲᱦᱟᱣ ᱠᱟᱛᱮ ᱟᱹᱠᱤᱞ ᱜᱮᱭᱟᱱ ᱵᱚᱱ ᱚᱨᱡᱚᱱ ᱫᱟᱲᱮᱭᱟᱜᱼᱟ᱾ ᱛᱚ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱛᱚ ᱟᱸᱡᱚᱢ ᱠᱮᱫᱟ ᱵᱚᱱ ᱛᱮ ᱵᱚᱭᱦᱟ ᱠᱤᱱ ᱞᱟᱹᱭ ᱮᱫᱟ ᱡᱮ ᱠᱤᱨᱤᱧ ᱟᱹᱠᱷᱨᱤᱧ ᱢᱚᱴᱟᱢᱩᱴᱤ ᱵᱷᱟᱜᱮ ᱜᱮ ᱦᱩᱭᱩᱜ ᱠᱟᱱ ᱛᱟᱠᱚᱣᱟ᱾ ᱮᱠᱷᱚᱱ ᱫᱚᱠᱟᱱ ᱯᱷᱟᱸᱠᱟ ᱜᱮᱭᱟ, ᱚᱵᱚᱥᱥᱳᱭ ᱵᱩᱡᱽ ᱫᱟᱲᱮᱭᱟᱜ ᱠᱟᱱᱟ ᱵᱚᱱ ᱢᱚᱴᱟᱢᱩᱴᱤ ᱪᱷᱟᱲᱟ ᱟᱨ ᱪᱮᱫ ᱦᱩᱭᱩᱜᱼᱟ᱾ ᱦᱮᱸ, ᱡᱟᱛᱮ ᱟᱨᱚ ᱵᱷᱟᱜᱮ ᱦᱩᱭᱩᱜ ᱢᱟ, ᱚᱱᱟ ᱜᱮᱵᱚᱱ ᱪᱟᱹᱭᱟ᱾ ᱮᱵᱚᱝ ᱱᱚᱛᱮ ᱦᱚᱸ ᱵᱳᱭ ᱢᱮᱱᱟᱜᱼᱟ, ᱧᱟᱢ ᱫᱟᱵᱚᱱ᱾ ᱮᱵᱚᱝ ᱚᱱᱟ ᱠᱚ ᱟᱵᱚᱣᱟᱜ ᱡᱟᱦᱟᱸ ᱱᱚᱣᱟ ᱫᱚ ᱦᱩᱭᱩᱜ ᱠᱟᱱᱟ ᱜᱚᱜᱚ ᱦᱚᱲ ᱢᱚᱱᱮ ᱦᱚᱭ ᱟᱥᱟ ᱠᱚᱨᱟ ᱡᱟᱭ ᱠᱚ ᱦᱚᱨᱚᱜᱟᱠᱚ, ᱴᱷᱤᱠ ᱟᱪᱷᱮ, ᱧᱟᱢ ᱫᱟᱵᱚᱱ, ᱱᱚᱛᱮ ᱢᱮᱱᱟᱜᱼᱟ᱾ ᱮᱵᱚᱝ ᱢᱮᱱᱟᱜᱼᱟ ᱱᱚᱣᱟ ᱦᱚᱸ ᱱᱚᱜᱼᱚᱭ ᱥᱩᱫ ᱨᱮᱱᱟᱜ, ᱱᱚᱣᱟ ᱨᱮᱱᱟᱜ ᱫᱟᱢ ᱛᱤᱱᱟᱹᱜ? 30 ᱴᱟᱠᱟ᱾ ᱛᱟᱦᱚᱞᱮ ᱦᱚᱸᱜᱼᱚ ᱱᱟ ᱧᱟᱢ ᱫᱟᱵᱚᱱ, ᱦᱚᱸᱜᱼᱚ ᱱᱟ, ᱚᱱᱟ ᱫᱟᱢ ᱦᱩᱭᱩᱜ ᱠᱟᱱᱟ 30 ᱴᱟᱠᱟ᱾ ᱮᱵᱚᱝ ᱵᱳᱭ ᱫᱚᱵᱚᱱ ᱧᱟᱢ ᱮᱫᱟ, ᱵᱳᱭ ᱛᱚ ᱚᱱᱮᱠᱜᱩᱞᱳ ᱜᱮ ᱵᱳᱭ ᱢᱮᱱᱟᱜᱼᱟ᱾ ᱦᱮᱸ, ᱱᱩᱭ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱦᱮᱸ, ᱛᱚ ᱟᱸᱡᱚᱢ ᱠᱮᱫᱟ ᱵᱚᱱ, ᱵᱚᱭᱦᱟ ᱞᱟᱹᱭ ᱮᱫᱟ ᱡᱮ ᱠᱤᱨᱤᱧ ᱟᱹᱠᱷᱨᱤᱧ ᱫᱚ ᱵᱮᱥ ᱴᱷᱤᱠ ᱵᱷᱟᱜᱮ ᱜᱮ ᱦᱩᱭᱩᱜ ᱠᱟᱱ ᱛᱟᱭᱟ ᱱᱚᱣᱟ ᱯᱟᱛᱟ ᱯᱤᱸᱰᱟᱹ ᱦᱮᱡ ᱠᱟᱛᱮᱫ᱾ ᱧᱩᱛᱩᱢ ᱛᱟᱢ? ᱦᱮᱸ, ᱥᱟᱹᱜᱩᱱ ᱦᱟᱸᱥᱫᱟ᱾ ᱛᱚ ᱥᱟᱹᱜᱩᱱ ᱦᱟᱸᱥᱫᱟ, ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱡᱟᱦᱟᱸ ᱴᱷᱮᱡ ᱤᱧ ᱛᱤᱸᱜᱩ ᱟᱠᱟᱱᱟ, ᱴᱷᱤᱠ ᱵᱳᱭ ᱫᱚᱠᱟᱱ ᱨᱤᱧ ᱛᱤᱸᱜᱩ ᱟᱠᱟᱱᱟ, ᱧᱟᱢ ᱫᱟᱵᱚᱱ᱾ ᱱᱚᱜᱼᱚᱭ ᱱᱚᱰᱮ ᱵᱳᱭ ᱫᱚᱠᱟᱱ ᱢᱮᱱᱟᱜᱼᱟ, ᱮᱵᱚᱝ ᱟᱵᱚ ᱜᱤᱫᱽᱨᱟᱹ ᱠᱚ ᱮᱵᱚᱝ ᱟᱵᱚ ᱡᱟᱦᱟᱸᱭ ᱵᱚᱲᱚ ᱦᱚᱲ ᱚᱞᱪᱤᱠᱤ ᱵᱚᱱ ᱯᱟᱲᱦᱟᱣ ᱫᱟᱲᱮᱭᱟᱜᱼᱟ, ᱧᱟᱢ ᱫᱟᱵᱚᱱ᱾ ᱚᱱᱟ ᱫᱚ ᱯᱩᱨᱟᱹ ᱵᱳᱭ ᱫᱚᱠᱟᱱ, ᱮᱵᱚᱝ ᱱᱚᱣᱟ ᱫᱷᱟᱨᱮ ᱦᱚᱸ ᱵᱳᱭ ᱫᱚᱠᱟᱱ ᱢᱮᱱᱟᱜᱼᱟ, ᱧᱟᱢᱮᱫ ᱜᱮᱭᱟ ᱵᱚᱱ, ᱱᱚᱣᱟ ᱠᱚᱨᱮ ᱥᱴᱚᱞ ᱢᱮᱱᱟᱜᱼᱟ᱾ ᱛᱚ ᱱᱚᱣᱟ ᱜᱚᱢᱠᱮ ᱠᱩᱞᱤ ᱨᱮᱱᱟᱜ ᱤᱧ ᱪᱮᱥᱴᱟᱭᱟ᱾ ᱢᱮᱱᱫᱟᱞᱤᱧ ᱥᱤᱞᱫᱟᱹ ᱯᱟᱛᱟ ᱦᱮᱡ ᱠᱟᱛᱮ ᱱᱚᱰᱮ ᱪᱮᱫ ᱞᱮᱠᱟ ᱠᱤᱨᱤᱧ ᱟᱹᱠᱷᱨᱤᱧᱚᱜ ᱦᱩᱭᱩᱜ ᱠᱟᱱᱟ? ᱱᱚᱰᱮ ᱵᱷᱟᱜᱮ ᱜᱮ ᱟᱹᱠᱷᱨᱤᱧᱚᱜ ᱠᱟᱱᱟ᱾ ᱦᱮᱸ, ᱮᱴᱟᱜ ᱮᱴᱟᱜ ᱡᱷᱚᱛᱚ ᱨᱚᱠᱚᱢ ᱵᱳᱭ ᱟᱹᱠᱷᱨᱤᱧᱚᱜ ᱠᱟᱱᱟ, ᱡᱟᱦᱟᱸ ᱫᱚ ᱠᱟᱹᱦᱱᱤ ᱠᱷᱚᱱ ᱮᱛᱚᱦᱚᱵ ᱠᱟᱛᱮ ᱚᱱᱚᱬᱦᱮ, ᱥᱤᱞᱮᱵᱟᱥ ᱠᱚᱨᱮᱱᱟᱜ ᱵᱳᱭ ᱠᱚ, ᱡᱷᱚᱛᱚ ᱨᱚᱠᱚᱢ ᱵᱳᱭ ᱜᱮ ᱟᱹᱠᱷᱨᱤᱧᱚᱜ ᱠᱟᱱᱟ᱾ ᱛᱟᱦᱚᱞᱮ ᱢᱚᱴᱟᱢᱩᱴᱤ ᱡᱚᱛᱚ ᱵᱳᱭ ᱜᱮ ᱧᱟᱢᱚᱜ ᱠᱟᱱᱟ? ᱡᱚᱛᱚ ᱵᱳᱭ ᱜᱮ ᱧᱟᱢᱚᱜ ᱠᱟᱱᱟ, ᱢᱮᱱᱟᱜ ᱟᱠᱟᱫᱟ᱾ ᱟᱨ ᱫᱚᱢᱮ ᱢᱟᱨᱮᱱᱟᱜ ᱠᱚ ᱡᱟᱦᱟᱸ ᱠᱚ ᱥᱤᱞᱮᱵᱟᱥ ᱟᱠᱟᱱᱟ, ᱚᱱᱟ ᱠᱚᱫᱚ ᱵᱟᱝ ᱧᱟᱢᱚᱜ ᱠᱟᱱᱟ᱾ ᱫᱚᱢᱮ ᱢᱟᱨᱮᱭᱟᱜ ᱫᱚ ᱵᱟᱝ ᱧᱟᱢᱚᱜ? ᱵᱟᱝ ᱧᱟᱢᱚᱜ ᱠᱟᱱᱟ᱾ ᱟᱨ ᱟᱵᱮᱱᱟᱜ ᱡᱟᱦᱟᱸ ᱚᱱᱟ ᱵᱤᱡᱽᱱᱮᱥ ᱵᱳᱭ ᱨᱮᱱᱟᱜ ᱢᱮᱱᱟᱜᱼᱟ, ᱱᱚᱣᱟ ᱠᱤ ᱚᱱᱞᱟᱭᱤᱱ ᱛᱮ ᱢᱮᱱᱟᱜᱼᱟ? ᱚᱱᱞᱟᱭᱤᱱ ᱛᱮ ᱦᱩᱭᱩᱜᱼᱟ? ᱚᱱᱞᱟᱭᱤᱱ ᱛᱮ ᱦᱩᱭᱩᱜᱼᱟ᱾ ᱛᱟᱦᱚᱞᱮ ᱠᱟᱹᱴᱤᱡ ᱞᱟᱹᱭ ᱟᱠᱚ ᱢᱮᱱ, ᱳᱭᱮᱵᱥᱟᱭᱤᱴ ᱨᱮ ᱥᱮ ᱮᱢᱱᱤ ᱤᱭᱟᱹ ᱨᱮ? ᱦᱳᱣᱟᱴᱥᱮᱯ? ᱦᱳᱣᱟᱴᱥᱟᱯ, ᱜᱩᱜᱩᱞ ᱯᱮ, ᱯᱷᱳᱱ ᱯᱮ, ᱡᱷᱚᱛᱚ ᱛᱮᱜᱮ ᱜᱟᱱᱚᱜᱼᱟ ᱟᱨᱠᱤ᱾ ᱛᱟᱦᱚᱞᱮ ᱱᱟᱢᱵᱟᱨ ᱥᱮᱭᱟᱨ ᱞᱟᱹᱭ ᱟᱠᱚ ᱢᱮ᱾ 6294271565᱾ ᱦᱮᱸ, ᱱᱚᱣᱟ ᱱᱟᱢᱵᱟᱨ ᱨᱮ ᱡᱳᱜᱟᱡᱳᱜᱽ ᱞᱮᱠᱷᱟᱱ ᱜᱮ ᱧᱟᱢᱚᱜᱼᱟ᱾ ᱡᱟᱦᱟᱸᱭ ᱡᱩᱫᱤ ᱟᱵᱚᱣᱟᱜ ᱚᱞᱪᱤᱠᱤ ᱵᱳᱭ ᱨᱮᱱᱟᱜ ᱡᱩᱫᱤ ᱫᱚᱨᱠᱟᱨ ᱦᱩᱭᱩᱜᱼᱟ, ᱛᱟᱦᱚᱞᱮ ᱠᱷᱟᱱ ᱱᱩᱭ ᱫᱟᱫᱟ ᱜᱚᱢᱠᱮ ᱥᱟᱶᱛᱮ ᱟᱵᱚ ᱵᱚᱱ ᱡᱳᱜᱟᱡᱳᱜᱽ ᱫᱟᱲᱮᱭᱟᱜᱼᱟ᱾ ᱛᱚ ᱱᱟᱢᱵᱟᱨ ᱫᱚᱭ ᱞᱟᱹᱭᱟᱫ ᱵᱚᱱᱟ, ᱮᱵᱚᱝ ᱚᱱᱟ ᱱᱟᱢᱵᱟᱨ ᱨᱮ ᱟᱵᱚ ᱵᱚᱱ ᱡᱳᱜᱟᱡᱳᱜᱽ ᱫᱟᱲᱮᱭᱟᱜᱼᱟ᱾ ᱥᱟᱱᱟᱢ ᱞᱮᱠᱟᱱᱟᱜ ᱚᱞᱪᱤᱠᱤ ᱵᱳᱭ ᱟᱵᱚ ᱵᱚᱱ ᱡᱳᱜᱟᱡᱳᱜᱽ ᱫᱟᱲᱮᱭᱟᱜᱼᱟ ᱱᱩᱭ ᱜᱚᱢᱠᱮ ᱥᱟᱶᱛᱮ᱾ ᱢᱟ ᱛᱟᱦᱚᱞᱮ ᱡᱚᱦᱟᱨ᱾ ᱫᱟ ᱱᱚᱰᱮ ᱟᱨᱚ ᱵᱳᱭ ᱨᱮᱱᱟᱜ ᱫᱚᱠᱟᱱ ᱢᱮᱱᱟᱜᱼᱟ, ᱱᱚᱜᱼᱚᱭ ᱧᱟᱢ ᱫᱟᱵᱚᱱ ᱵᱳᱭ ᱢᱮᱱᱟᱜᱼᱟ, ᱮᱵᱚᱝ ᱵᱮᱜᱽ ᱧᱮᱞ ᱧᱟᱢ ᱫᱟᱵᱚᱱ, ᱱᱚᱰᱮ ᱦᱚᱲᱟᱜ ᱵᱮᱜᱽ ᱢᱮᱱᱟᱜᱼᱟ, ᱱᱚᱣᱟ ᱯᱨᱤᱱᱴ ᱠᱚᱨᱟ ᱦᱚᱲᱟᱜ ᱵᱮᱜᱽ ᱢᱮᱱᱟᱜᱼᱟ᱾ ᱮᱵᱚᱝ ᱫᱟᱫᱟᱧ ᱠᱩᱞᱤᱭᱮᱭᱟ ᱱᱚᱣᱟ ᱵᱮᱜᱽ ᱛᱤᱱᱟᱹᱜ ᱠᱟᱛᱮᱫ? 30 ᱴᱟᱠᱟ᱾ ᱛᱟᱦᱚᱞᱮ ᱵᱩᱡᱽ ᱫᱟᱲᱮᱭᱟᱜ ᱠᱟᱱᱟ ᱵᱚᱱ, ᱱᱚᱜᱼᱚ ᱱᱟ ᱵᱮᱜᱽ ᱦᱩᱭᱩᱜ ᱠᱟᱱᱟ 30 ᱴᱟᱠᱟ᱾ ᱱᱚᱣᱟ ᱠᱚ ᱵᱮᱜᱽ ᱫᱚ ᱯᱟᱛᱟ ᱠᱚᱨᱮ ᱜᱮ ᱡᱟ ᱧᱟᱢᱚᱜᱼᱟ, ᱮᱢᱱᱤ ᱵᱟᱡᱟᱨ ᱯᱷᱟᱡᱟᱨ ᱠᱚᱨᱮ ᱫᱚ ᱦᱚᱭᱛᱳ ᱵᱟᱝ ᱧᱟᱢᱚᱜᱼᱟ᱾ ᱚᱱᱟ ᱯᱟᱛᱟ ᱯᱤᱸᱰᱟᱹ ᱠᱤᱝᱵᱟ ᱮᱴᱟᱜ ᱢᱮᱞᱟ ᱠᱚ ᱦᱮᱡ ᱞᱮᱠᱷᱟᱱ ᱜᱮ ᱱᱚᱝᱠᱟᱱᱟᱜ ᱵᱮᱜᱽ ᱵᱚᱱ ᱧᱟᱢ ᱫᱟᱲᱮᱭᱟᱜᱼᱟ᱾ ᱱᱩᱭ ᱜᱚᱜᱚ ᱦᱚᱲᱤᱧ ᱠᱩᱞᱤᱭᱮᱭᱟ, ᱛᱚ ᱱᱚᱣᱟ ᱥᱤᱞᱫᱟᱹ ᱯᱟᱛᱟ ᱨᱮ ᱢᱟᱱᱮ ᱪᱮᱫ ᱞᱮᱠᱟ ᱵᱳᱭ, ᱠᱮᱞᱮᱱᱰᱟᱨ, ᱵᱮᱜᱽ ᱠᱚ ᱠᱤᱨᱤᱧ ᱟᱹᱠᱷᱨᱤᱧᱚᱜ ᱠᱟᱱᱟ? ᱵᱷᱟᱜᱮ ᱜᱮ ᱟᱹᱠᱷᱨᱤᱧᱚᱜ ᱠᱟᱱᱟ᱾ ᱵᱷᱟᱜᱮ ᱜᱮ ᱟᱹᱠᱷᱨᱤᱧᱚᱜ ᱠᱟᱱᱟ᱾ ᱛᱟᱦᱚᱞᱮ ᱟᱸᱡᱚᱢ ᱠᱮᱫᱟ ᱵᱚᱱ ᱡᱮ ᱥᱤᱞᱫᱟᱹ ᱯᱟᱛᱟ ᱦᱮᱡ ᱠᱟᱛᱮᱫ ᱛᱚ ᱵᱳᱭ ᱮᱵᱚᱝ ᱠᱮᱞᱮᱱᱰᱟᱨ ᱮᱵᱚᱝ ᱵᱮᱜᱽ ᱠᱚ ᱟᱹᱜᱩ ᱠᱟᱫᱟ ᱮᱵᱚᱝ ᱵᱷᱟᱜᱮ ᱟᱹᱠᱷᱨᱤᱧᱚᱜ ᱠᱟᱱ ᱛᱟᱭᱟ, ᱡᱟᱛᱮ ᱟᱨᱚ ᱵᱷᱟᱜᱮ ᱟᱹᱠᱷᱨᱤᱧᱚᱜ ᱢᱟ, ᱚᱱᱟ ᱜᱮᱵᱚᱱ ᱪᱟᱹᱭᱟ᱾ ᱦᱮᱸ, ᱮᱵᱚᱝ ᱯᱷᱳᱴᱳ ᱢᱮᱱᱟᱜᱼᱟ ᱱᱚᱰᱮ, ᱟᱵᱚ ᱵᱚᱱ ᱧᱟᱢᱟ᱾ ᱱᱚᱰᱮ ᱦᱩᱭᱩᱜ ᱠᱟᱱᱟ ᱢᱟᱹᱡᱷᱤ ᱨᱟᱢᱫᱟᱥ ᱴᱩᱰᱩ, ᱚᱱᱟ ᱚᱞ ᱢᱮᱱᱟᱜᱼᱟ, ᱧᱟᱢ ᱫᱟᱵᱚᱱ ᱢᱟᱹᱡᱷᱤ ᱨᱟᱢᱫᱟᱥ ᱴᱩᱰᱩᱣᱟᱜ ᱱᱚᱣᱟ ᱢᱤᱫᱴᱟᱝ ᱯᱷᱳᱴᱳ ᱵᱚᱱ ᱧᱟᱢ ᱮᱫᱟ᱾ ᱮᱵᱚᱝ ᱱᱚᱣᱟ ᱯᱷᱳᱴᱳ ᱦᱟᱛᱟᱣ ᱠᱟᱛᱮᱫ ᱟᱵᱚ ᱚᱲᱟᱜ ᱨᱮ ᱱᱟᱯᱟᱭ ᱥᱟᱺᱦᱤᱡ ᱛᱮ ᱮᱵᱚᱝ ᱛᱚᱞ ᱠᱟᱛᱮ ᱵᱚᱱ ᱫᱚᱦᱚ ᱫᱟᱲᱮᱭᱟᱜᱼᱟ᱾ ᱱᱚᱣᱟ ᱠᱚᱫᱚ ᱦᱚᱭᱛᱳ ᱵᱟᱡᱟᱨ ᱥᱟᱦᱟᱨ ᱫᱚ ᱵᱟᱵᱚᱱ ᱧᱟᱢᱟ, ᱳᱭ ᱯᱟᱛᱟ ᱠᱤᱝᱵᱟ ᱢᱮᱞᱟ ᱠᱚᱨᱮ ᱵᱚᱱ ᱧᱟᱢᱟ᱾ ᱮᱵᱚᱝ ᱟᱨᱚ ᱢᱮᱱᱟᱜᱼᱟ ᱱᱚᱰᱮ ᱱᱚᱣᱟ ᱨᱚᱠᱚᱢ, ᱱᱚᱣᱟ ᱵᱚᱲᱚ ᱥᱟᱭᱤᱡᱽ ᱠᱟᱱᱟ, ᱱᱚᱣᱟ ᱧᱟᱢ ᱫᱟᱵᱚᱱ ᱵᱚᱲᱚᱣᱟᱜ᱾ ᱮᱵᱚᱝ ᱟᱨ ᱪᱮᱫ ᱢᱮᱱᱟᱜᱼᱟ? ᱱᱚᱜᱼᱚᱭ ᱧᱟᱢ ᱫᱟᱵᱚᱱ ᱵᱤᱨᱥᱟ ᱢᱩᱱᱰᱟᱣᱟᱜ ᱱᱚᱰᱮ ᱯᱷᱳᱴᱳ ᱢᱮᱱᱟᱜᱼᱟ, ᱱᱚᱰᱮ ᱧᱟᱢ ᱫᱟᱵᱚᱱ᱾ ᱱᱚᱰᱮ ᱠᱷᱚᱱᱟᱜ ᱵᱤᱨᱥᱟ ᱢᱩᱱᱰᱟᱣᱟᱜ ᱜᱮ ᱢᱮᱱᱟᱜᱼᱟ, ᱱᱚᱰᱮ ᱫᱚ ᱵᱤᱨᱥᱟᱣᱟᱜ ᱜᱮ ᱢᱮᱱᱟᱜᱼᱟ᱾ ᱮᱵᱚᱝ ᱱᱚᱜᱼᱚᱭ ᱥᱟᱹᱫᱷᱩ ᱨᱟᱢᱪᱟᱸᱫᱽ ᱢᱩᱨᱢᱩ, ᱱᱚᱣᱟ ᱦᱚᱸ ᱱᱚᱰᱮ ᱢᱮᱱᱟᱜᱼᱟ, ᱯᱷᱳᱴᱳ ᱵᱚᱱ ᱧᱮᱧᱟᱢ ᱮᱫᱟ ᱱᱚᱣᱟ᱾ ᱮᱵᱚᱝ ᱤᱫᱤ ᱠᱟᱛᱮ ᱱᱟᱯᱟᱭ ᱴᱷᱤᱠ ᱵᱷᱟᱵᱽᱛᱮ ᱛᱚᱞ ᱠᱟᱛᱮ ᱚᱲᱟᱜ ᱨᱮᱵᱚᱱ ᱫᱚᱦᱚ ᱫᱟᱲᱮᱭᱟᱜᱼᱟ ᱟᱵᱚᱣᱟᱜ᱾ ᱮᱵᱚᱝ ᱦᱩᱞᱜᱟᱹᱨᱤᱭᱟᱹ ᱢᱮᱱᱟᱜᱼᱟ, ᱟᱵᱚ ᱦᱩᱞᱜᱟᱹᱨᱤᱭᱟᱹ ᱛᱳᱢᱟᱨ ᱱᱩᱭ ᱫᱚ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤ᱾ ᱵᱟᱵᱟ ᱛᱤᱞᱠᱟᱹ ᱢᱟᱹᱡᱷᱤ ᱢᱮᱱᱟᱭᱟ ᱟᱵᱚᱨᱮᱱ ᱦᱩᱞᱜᱟᱹᱨᱤᱭᱟᱹ, ᱡᱟᱦᱟᱸ ᱫᱚ ᱤᱝᱨᱮᱡᱽ ᱥᱟᱶᱛᱮ ᱞᱟᱹᱲᱦᱟᱹᱭ ᱞᱟᱜᱼᱟᱭ, ᱜᱚᱴᱟ ᱵᱷᱟᱨᱚᱛ ᱡᱟᱠᱟᱛ ᱜᱚᱴᱟᱭ ᱫᱩᱞ ᱫᱩᱞᱟᱹᱣ ᱞᱟᱜᱼᱟ᱾ ᱮᱵᱚᱝ ᱟᱨᱚ ᱪᱟᱵᱟᱣ ᱠᱟᱱᱟ ᱠᱚ᱾ ᱚ, ᱦᱮᱸ, ᱦᱮᱸ᱾ ᱛᱚ ᱟᱸᱡᱚᱢ ᱠᱮᱫᱟ ᱵᱚᱱ ᱪᱟᱵᱟᱣ ᱟᱠᱟᱱ ᱛᱟᱭᱟ᱾ ᱛᱚ ᱵᱩᱡᱽ ᱫᱟᱲᱮᱭᱟᱜ ᱠᱟᱱᱟ ᱵᱚᱱ ᱡᱮ ᱢᱟᱨᱠᱮᱴᱤᱝ ᱪᱮᱫ ᱞᱮᱠᱟ ᱥᱮᱞ ᱦᱩᱭᱩᱜ ᱠᱟᱱᱟ᱾ ᱦᱮᱡ ᱥᱮᱴᱮᱨ ᱟᱠᱟᱱᱟ, ᱧᱟᱢ ᱫᱟᱵᱚᱱ᱾ ᱱᱚᱰᱮ ᱦᱩᱭᱩᱜ ᱠᱟᱱᱟ ᱟᱵᱚ ᱦᱚᱲᱟᱜ ᱛᱮ ᱡᱟᱹᱨᱥᱤ ᱧᱟᱢᱚᱜ ᱠᱟᱱᱟ ᱱᱚᱰᱮ, ᱧᱟᱢ ᱫᱟᱵᱚᱱ ᱱᱚᱰᱮ ᱡᱟᱹᱨᱥᱤ ᱢᱮᱱᱟᱜᱼᱟ ᱮᱵᱚᱝ ᱦᱚᱲᱟᱜ ᱡᱟᱹᱨᱥᱤ ᱢᱮᱱᱟᱜᱼᱟ, ᱮᱵᱚᱝ ᱢᱮᱱᱟᱜᱼᱟ ᱟᱵᱚ ᱥᱟᱱᱛᱟᱞᱤ ᱛᱮ ᱡᱟᱦᱟᱸ ᱢᱮᱱᱟᱜᱼᱟ ᱜᱷᱚᱲᱤ ᱢᱮᱱᱟᱜᱼᱟ, ᱮᱵᱚᱝ ᱟᱨᱚ ᱢᱮᱱᱟᱜᱼᱟ ᱱᱚᱰᱮ ᱫᱷᱩᱯ ᱢᱮᱱᱟᱜᱼᱟ, ᱧᱟᱢ ᱫᱟᱵᱚᱱ ᱱᱚᱜᱼᱚᱭ ᱚᱱᱟ ᱫᱷᱩᱯ ᱢᱮᱱᱟᱜᱼᱟ, ᱧᱟᱢ ᱫᱟᱵᱚᱱ᱾ ᱱᱚᱣᱟ ᱦᱩᱭᱩᱜ ᱠᱟᱱᱟ ᱞᱩᱜᱩ ᱵᱩᱨᱩ ᱫᱷᱩᱯ ᱵᱟᱹᱛᱤ, ᱞᱩᱜᱩ ᱵᱩᱨᱩ ᱫᱷᱩᱯ ᱵᱟᱹᱛᱤ ᱱᱚᱜᱼᱚᱭ ᱧᱟᱢ ᱫᱟᱵᱚᱱ᱾ ᱱᱚᱣᱟᱧ ᱠᱩᱞᱤᱭᱮᱭᱟ, ᱛᱤᱱᱟᱹᱜ ᱫᱟᱢ ᱦᱚᱸ ᱚᱱᱟ ᱫᱷᱩᱯ ᱛᱤᱱᱟᱹᱜ ᱠᱟᱛᱮᱫ? ᱱᱚᱣᱟ ᱫᱚ ᱱᱚᱣᱟ ᱰᱟᱵᱟ ᱥᱚᱸᱜᱮ ᱠᱚ ᱤᱫᱤᱭᱟ ᱠᱚ ᱥᱮ, ᱮᱱᱠᱷᱟᱱ ᱫᱚ 100 ᱴᱟᱠᱟ ᱯᱟᱲᱟᱜᱼᱟ᱾ ᱱᱚᱰᱮ ᱠᱷᱚᱱᱟᱜ ᱟᱠᱚ ᱵᱟᱨᱭᱟ ᱠᱚ ᱞᱟᱵᱟ, 20 ᱴᱟᱠᱟ ᱠᱚ ᱞᱟᱵᱟ᱾ ᱛᱟᱦᱚᱞᱮ ᱵᱩᱡᱽ ᱫᱟᱲᱮᱭᱟᱜ ᱠᱟᱱᱟ ᱵᱚᱱ, ᱱᱚᱜᱼᱚ ᱱᱟ ᱨᱮᱱᱟᱜ ᱫᱟᱢ ᱦᱩᱭᱩᱜ ᱠᱟᱱᱟ 100 ᱴᱟᱠᱟ᱾ ᱟᱨ ᱱᱚᱣᱟ ᱢᱮᱱᱟᱜᱼᱟ, ᱢᱟᱱᱮ 12ᱴᱤ ᱢᱮᱱᱟᱜᱼᱟ, 12ᱴᱤ ᱨᱮ ᱦᱩᱭᱩᱜ ᱠᱟᱱᱟ 100 ᱴᱟᱠᱟ᱾ ᱮᱵᱚᱝ ᱱᱚᱰᱮᱧ ᱩᱫᱩᱜ ᱟᱵᱚᱱᱟ, ᱱᱚᱰᱮ ᱜᱷᱩᱲᱤ ᱢᱮᱱᱟᱜ ᱠᱚᱣᱟ, ᱮᱵᱚᱝ ᱟᱹᱰᱤ ᱱᱟᱯᱟᱭ ᱱᱟᱯᱟᱭ ᱜᱷᱩᱲᱤ ᱧᱟᱢᱮᱫ ᱠᱚᱣᱟ ᱵᱚᱱ᱾ ᱱᱚᱰᱮ ᱪᱤᱠᱤᱛᱮ ᱯᱨᱤᱱᱴ ᱠᱚᱨᱟ ᱢᱮᱱᱟᱜᱼᱟ, ᱪᱷᱚᱵᱤ ᱧᱟᱢ ᱠᱚᱣᱟ᱾ ᱛᱚ ᱱᱩᱭ ᱠᱩᱞᱤᱭᱮᱭᱟ, ᱱᱚᱣᱟ ᱜᱷᱩᱲᱤ ᱛᱤᱱᱟᱹᱜ ᱠᱟᱛᱮ? ᱱᱚᱣᱟ ᱠᱚ, ᱱᱚᱣᱟ ᱜᱷᱩᱲᱤ ᱛᱤᱱᱟᱹᱜ ᱠᱟᱛᱮ? ᱱᱚᱣᱟ? ᱛᱟᱦᱚᱞᱮ ᱦᱚᱸᱜᱼᱚ ᱱᱟ ᱜᱷᱩᱲᱤ ᱵᱚᱱ ᱧᱟᱢ ᱮᱫᱟ, ᱚᱱᱟ ᱜᱷᱩᱲᱤ ᱨᱮᱱᱟᱜ ᱫᱟᱢ ᱦᱩᱭᱩᱜ ᱠᱟᱱᱟ 300 ᱴᱟᱠᱟ᱾ ᱮᱵᱚᱝ ᱱᱚᱣᱟ ᱠᱚ ᱜᱷᱩᱲᱤ ᱚᱱᱟ ᱯᱟᱛᱟ ᱯᱤᱸᱰᱟᱹ ᱠᱚᱨᱮ ᱜᱮᱵᱚᱱ ᱧᱟᱢᱟ᱾ ᱮᱵᱚᱝ ᱱᱚᱣᱟ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱮᱢᱚᱱ ᱵᱚᱱ ᱤᱫᱤ ᱫᱟᱲᱮᱭᱟᱜᱼᱟ ᱟᱵᱚᱣᱟᱜ᱾ 400, ᱱᱚᱣᱟ ᱫᱚ ᱫᱟᱢ ᱦᱩᱭᱩᱜ ᱠᱟᱱᱟ 400, ᱢᱟᱱᱮ ᱦᱩᱭᱩᱜ ᱠᱟᱱᱟ 400 ᱴᱟᱠᱟ ᱫᱟᱢ᱾ ᱱᱚᱜᱼᱚᱭ ᱜᱷᱩᱲᱤ ᱧᱟᱢ ᱫᱟᱵᱚᱱ, ᱚᱱᱟ ᱯᱩᱨᱟᱹ ᱯᱨᱤᱱᱴ ᱢᱮᱱᱟᱜᱼᱟ, ᱱᱚᱣᱟ ᱵᱷᱟᱹᱜᱤ ᱵᱷᱟᱵᱽ ᱛᱮᱵᱚᱱ ᱧᱟᱢ ᱫᱟᱵᱚᱱ᱾ ᱮᱵᱚᱝ ᱱᱚᱝᱠᱟᱱᱟᱜ ᱜᱷᱩᱲᱤ ᱤᱫᱤ ᱠᱟᱛᱮ ᱟᱵᱚᱣᱟᱜ ᱚᱲᱟᱜ ᱨᱮᱵᱚᱱ ᱫᱚᱦᱚ ᱫᱟᱲᱮᱭᱟᱜᱼᱟ᱾ ᱮᱵᱚᱝ ᱱᱚᱰᱮ ᱟᱨᱚ ᱯᱟᱥ ᱨᱮ ᱢᱮᱱᱟᱜᱼᱟ, ᱡᱟᱹᱨᱥᱤ ᱢᱮᱱᱟᱜᱼᱟ᱾ ᱡᱟᱹᱨᱥᱤ ᱚᱱᱟ ᱠᱚ ᱴᱟᱸᱜᱟᱣ ᱨᱮ, ᱡᱟᱹᱨᱥᱤ ᱪᱮᱫ ᱞᱮᱠᱟ ᱫᱟᱢ ᱢᱮᱱᱟᱜᱼᱟ ᱚᱱᱟ ᱠᱚ? ᱱᱚᱣᱟ ᱠᱚ ᱡᱟᱹᱨᱥᱤ ᱪᱮᱛᱟᱱ ᱨᱮ ᱫᱟᱢ ᱢᱮᱱᱟᱜᱼᱟ, ᱡᱟᱹᱨᱥᱤ ᱪᱮᱛᱟᱱ᱾ ᱦᱮᱸ, ᱢᱤᱫᱴᱟᱝ ᱞᱟᱹᱭ ᱢᱮᱥᱮ᱾ 250 ᱢᱮᱱᱟᱜ ᱜᱮᱭᱟ, 300 ᱦᱚᱸ ᱢᱮᱱᱟᱜ ᱜᱮᱭᱟ᱾ ᱛᱟᱦᱚᱞᱮ ᱟᱸᱡᱚᱢ ᱮᱫᱟ ᱵᱚᱱ ᱱᱚᱰᱮ, ᱛᱚ ᱡᱟᱹᱨᱥᱤ ᱦᱩᱭᱩᱜ ᱠᱟᱱᱟ 250, 300, ᱱᱟᱱᱟ ᱨᱚᱠᱚᱢ ᱵᱷᱮᱨᱟᱭᱴᱤᱥ ᱡᱟᱹᱨᱥᱤ ᱫᱚᱵᱚᱱ ᱧᱟᱢ ᱫᱟᱲᱮᱭᱟᱜᱼᱟ᱾ ᱦᱮᱸ? ᱚᱞ ᱪᱤᱠᱤ ᱛᱮ ᱚᱞ ᱢᱮᱱᱟᱜᱼᱟ ᱱᱚᱣᱟ᱾ ᱦᱮᱸ, ᱧᱟᱢ ᱫᱟᱵᱚᱱ ᱡᱟᱹᱛᱤ ᱯᱟᱹᱨᱤᱥ᱾ ᱡᱩᱫᱤᱧ ᱩᱫᱩᱜ ᱟᱵᱚᱱᱟ ᱱᱚᱰᱮ, ᱦᱟᱸᱥᱫᱟ ᱫᱚ ᱦᱟᱸᱥᱫᱟ᱾ ᱦᱚᱸᱜᱼᱚᱭ ᱚᱱᱟ ᱡᱟᱹᱛᱤ ᱯᱟᱹᱨᱤᱥ ᱛᱮ ᱧᱩᱛᱩᱢ ᱛᱮ ᱚᱞ ᱢᱮᱱᱟᱜᱼᱟ, ᱮᱵᱚᱝ ᱦᱟᱸᱥᱫᱟ, ᱢᱩᱨᱢᱩ, ᱥᱚᱨᱮᱱ ᱮᱵᱚᱝ ᱱᱟᱱᱟ ᱨᱚᱠᱚᱢ ᱡᱟᱦᱟᱸ ᱛᱤᱱᱟᱹᱜ ᱟᱵᱚᱣᱟᱜ ᱯᱟᱹᱨᱤᱥ ᱢᱮᱱᱟᱜᱼᱟ, ᱡᱚᱛᱚ ᱯᱟᱹᱨᱤᱥ ᱛᱮᱜᱮ ᱱᱚᱰᱮ ᱡᱟᱹᱨᱥᱤ ᱧᱟᱢᱚᱜ ᱠᱟᱱᱟ ᱮᱵᱚᱝ ᱱᱚᱰᱮ ᱵᱚᱱ ᱦᱟᱛᱟᱣ ᱫᱟᱲᱮᱭᱟᱜᱼᱟ᱾ ᱮᱵᱚᱝ ᱱᱚᱜᱼᱚᱭ ᱢᱤᱫᱴᱟᱝ ᱞᱩᱜᱽᱲᱤᱡ ᱠᱤᱪᱨᱤᱡ ᱫᱚᱠᱟᱱ ᱵᱚᱱ ᱧᱟᱢ ᱮᱫᱟ, ᱩᱯᱟᱹᱞ ᱢᱟᱴ᱾ ᱱᱚᱜᱼᱚᱭ ᱧᱟᱢ ᱮᱫᱟ ᱱᱚᱰᱮ ᱫᱚᱠᱟᱱ᱾ ᱮᱵᱚᱝ ᱱᱚᱣᱟ ᱫᱚᱠᱟᱱ ᱨᱮᱱ ᱢᱟᱹᱞᱤᱠ ᱥᱟᱶᱛᱮᱧ ᱠᱩᱞᱤᱭᱮᱭᱟ ᱡᱮ ᱱᱚᱣᱟ ᱥᱤᱞᱫᱟᱹ ᱯᱟᱛᱟ ᱛᱤᱱᱟᱹᱜ ᱠᱤᱨᱤᱧ ᱟᱹᱠᱷᱨᱤᱧᱚᱜ ᱠᱟᱱᱟ᱾ ᱦᱤᱡᱩᱜ ᱢᱮᱥᱮ, ᱦᱤᱡᱩᱜ ᱢᱮᱥᱮ᱾ ᱵᱚᱭᱦᱟ, ᱢᱮᱱᱫᱟᱹᱧ ᱵᱚᱭᱦᱟ, ᱱᱚᱣᱟ ᱥᱤᱞᱫᱟᱹ ᱯᱟᱛᱟ ᱦᱮᱡ ᱠᱟᱛᱮᱫ ᱛᱚ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱱᱚᱰᱮ ᱠᱟᱹᱴᱤᱡ ᱟᱢ ᱤᱭᱟᱹ ᱞᱟᱹᱭ ᱧᱚᱜ ᱢᱮ᱾ ᱢᱮᱱᱫᱟᱹᱧ ᱥᱤᱞᱫᱟᱹ ᱯᱟᱛᱟ ᱨᱮ ᱦᱮᱡ ᱠᱟᱛᱮ, ᱦᱮᱸ, ᱢᱟᱱᱮ ᱪᱮᱫ ᱞᱮᱠᱟ ᱚᱱᱟ ᱞᱩᱜᱽᱲᱤᱡ ᱠᱚ, ᱚᱱᱟ ᱪᱮᱫ ᱞᱮᱠᱟ ᱥᱮᱞᱚᱜ ᱠᱟᱱᱟ, ᱢᱟᱱᱮ ᱪᱮᱫ ᱞᱮᱠᱟ ᱟᱹᱠᱷᱨᱤᱧᱚᱜ ᱠᱟᱱᱟ? ᱥᱟᱱᱟᱢ ᱠᱚ ᱡᱚᱦᱟᱨ᱾ ᱟᱹᱞᱤᱧ ᱜᱮ ᱩᱯᱟᱞ ᱢᱟᱴᱷ ᱯᱟᱥᱴᱟ ᱠᱷᱚᱱ ᱞᱤᱧ ᱦᱮᱡ ᱥᱮᱴᱮᱨ ᱟᱠᱟᱱᱟ᱾ ᱡᱟᱦᱳ, ᱥᱤᱞᱫᱟᱹ ᱯᱟᱛᱟ ᱟᱹᱰᱤ ᱢᱟᱨᱟᱝ ᱯᱟᱛᱟ᱾ ᱪᱟᱞᱟᱣᱮᱱ ᱥᱮᱨᱢᱟ, ᱡᱟᱣ ᱥᱮᱨᱢᱟ ᱞᱮ ᱦᱮᱡ ᱞᱮᱱᱟᱞᱮ, ᱟᱨ ᱡᱟᱣ ᱥᱮᱨᱢᱟ ᱟᱹᱰᱤ ᱵᱷᱟᱹᱜᱤ ᱟᱹᱠᱷᱨᱤᱧ ᱦᱩᱭ ᱞᱮᱱᱟ᱾ ᱛᱚ ᱩᱱᱠᱩ ᱡᱮ ᱞᱮ ᱮᱢᱟᱫ ᱠᱚ ᱛᱟᱦᱮᱸᱫ ᱞᱮ, ᱡᱚᱠᱚᱭ ᱠᱚᱠᱚ ᱤᱫᱤ ᱞᱮᱜᱼᱟ ᱩᱯᱟᱞ ᱢᱟᱴᱷ ᱨᱮᱱᱟᱜ ᱡᱤᱱᱤᱥ, ᱟᱹᱰᱤ ᱥᱟᱴᱤᱥᱯᱷᱟᱭᱤᱰ ᱠᱚ ᱵᱩᱡᱷᱟᱹᱣ ᱟᱠᱟᱫ ᱠᱚ, ᱟᱹᱰᱤ ᱵᱷᱟᱹᱜᱤ ᱠᱚ ᱵᱩᱡᱷᱟᱹᱣ ᱟᱠᱟᱫ᱾ ᱟᱫᱚ ᱚᱱᱟ ᱤᱫᱤ ᱠᱟᱛᱮ ᱱᱮᱥ ᱦᱚᱸ ᱟᱹᱰᱤ ᱪᱚᱨᱚᱠ ᱜᱮ ᱟᱹᱠᱷᱨᱤᱧ ᱦᱩᱭ ᱠᱟᱱᱟ᱾ ᱟᱨ ᱟᱹᱰᱤᱜᱟᱱ ᱫᱩᱞᱟᱹᱲ ᱦᱚᱸᱠᱚ ᱮᱢ ᱟᱠᱟᱫ ᱞᱮᱭᱟ᱾ ᱟᱞᱮ ᱡᱮᱛᱮ ᱞᱮ ᱪᱮᱥᱴᱟᱭᱟ ᱩᱯᱟᱞ ᱢᱟᱴᱷ ᱟᱯᱮ ᱠᱚ ᱞᱟᱹᱜᱤᱫ ᱱᱟᱣᱟ ᱱᱟᱣᱟ ᱠᱟᱞᱮᱠᱥᱚᱱ᱾ ᱱᱤᱭᱟᱹ ᱫᱷᱟᱣ ᱥᱯᱮᱥᱟᱞ ᱠᱟᱞᱮᱠᱥᱚᱱ ᱛᱟᱦᱮᱸ ᱠᱟᱱᱟ ᱯᱟᱹᱧᱪᱤ ᱥᱟᱹᱲᱤ ᱪᱮᱛᱟᱱ ᱨᱮ ᱵᱟᱭ ᱣᱟᱱ ᱜᱮᱴ ᱣᱟᱱ, 400 ᱴᱟᱠᱟ ᱛᱮ ᱵᱟᱨ ᱯᱤᱥ᱾ ᱚᱱᱟ ᱥᱟᱶᱛᱮ ᱛᱟᱦᱮᱸ ᱠᱟᱱᱟ ᱠᱚᱯᱩᱞ ᱠᱚᱢᱵᱳ, ᱠᱚᱯᱩᱞ ᱠᱚᱢᱵᱳ ᱛᱟᱦᱮᱸ ᱠᱟᱱᱟ 2000 ᱥᱯᱮᱥᱟᱞ᱾ ᱟᱫᱚ ᱚᱱᱟ ᱠᱚᱜᱮ ᱟᱹᱰᱤ ᱵᱷᱟᱹᱜᱤ ᱞᱮ ᱵᱩᱡᱷᱟᱹᱣ ᱠᱮᱜᱼᱟ, ᱟᱹᱰᱤ ᱫᱩᱞᱟᱹᱲ ᱯᱮ ᱮᱢ ᱠᱟᱜ ᱞᱮᱭᱟ᱾ ᱟᱨ ᱱᱚᱣᱟ ᱪᱮᱱᱮᱞ ᱚᱠᱚᱭ ᱠᱚᱯᱮ ᱧᱮᱞᱮᱜᱼᱟ, ᱱᱤᱦᱟᱹᱛᱤ ᱥᱟᱵᱥᱠᱨᱟᱭᱤᱵ ᱯᱮ, ᱥᱮᱭᱟᱨ ᱯᱮ᱾ ᱟᱨ ᱱᱩᱠᱤᱱ ᱵᱚᱭᱦᱟ ᱛᱟᱹᱠᱤᱱ ᱦᱚᱸ ᱡᱟᱣ ᱱᱚᱣᱟ ᱟᱞᱮᱭᱟᱜ ᱨᱚᱲ, ᱟᱞᱮᱭᱟᱜ ᱡᱤᱱᱤᱥ, ᱟᱞᱮᱭᱟᱜ ᱠᱟᱞᱪᱟᱨ, ᱟᱵᱚᱣᱟᱜ ᱥᱟᱱᱛᱟᱲ ᱨᱮᱱᱟᱜ ᱟᱹᱨᱤᱪᱟᱹᱞᱤ ᱡᱮᱛᱠᱤ ᱦᱚᱨᱚᱜ ᱵᱟᱸᱫᱮ ᱟᱯᱮ ᱴᱷᱮᱱ ᱠᱚ ᱥᱮᱴᱮᱨᱮᱜᱼᱟ, ᱚᱱᱟᱜᱮ ᱱᱩᱠᱤᱱ ᱜᱚᱢᱠᱮ ᱛᱟᱹᱠᱤᱱ ᱟᱹᱰᱤ ᱟᱹᱰᱤ ᱥᱟᱨᱦᱟᱣ᱾ ᱟᱨ ᱢᱤᱫᱴᱟᱝ ᱞᱮᱴᱮᱥᱴ ᱱᱤᱭᱩᱡᱽ, ᱟᱯᱮ ᱡᱩᱫᱤ ᱱᱚᱣᱟ ᱡᱮᱢᱚᱱ ᱯᱷᱞᱤᱯᱠᱟᱨᱴ, ᱟᱢᱟᱡᱚᱱ ᱢᱮᱱᱟᱜᱼᱟ, ᱚᱱᱠᱟᱜᱮ ᱟᱞᱮᱭᱟᱜ ᱢᱤᱫᱴᱟᱝ ᱯᱳᱨᱴᱟᱞ ᱢᱮᱱᱟᱜᱼᱟ, ᱳᱭᱮᱵᱥᱟᱭᱤᱴ ᱢᱮᱱᱟᱜᱼᱟ, www.upalmart.com᱾ ᱢᱟᱱᱮ ᱚᱱᱞᱟᱭᱤᱱ ᱛᱮᱦᱚᱸ ᱠᱤᱨᱤᱧ ᱟᱹᱠᱷᱨᱤᱧ ᱚᱱᱞᱟᱭᱤᱱ ᱛᱮᱦᱚᱸ ᱠᱤᱨᱤᱧ ᱫᱟᱲᱮᱭᱟᱜᱼᱟ ᱯᱮ᱾ ᱦᱮᱸ᱾ ᱚᱱᱟᱨᱮ ᱚᱰᱟᱨ ᱞᱮᱱᱠᱷᱟᱱ ᱟᱯᱮ ᱚᱲᱟᱜ ᱥᱮᱴᱮᱨ ᱯᱚᱨᱮ ᱯᱩᱭᱥᱟᱹ ᱯᱮ ᱮᱢᱚᱜᱼᱟ᱾ ᱚᱱᱟ ᱳᱭᱮᱵᱥᱟᱭᱤᱴ ᱠᱤᱝᱵᱟ ᱚᱱᱟ ᱯᱷᱞᱤᱯᱠᱟᱨᱴ ᱚᱠᱟ ᱠᱚᱨᱮ ᱧᱟᱢᱚᱜᱼᱟ? ᱯᱷᱞᱤᱯᱠᱟᱨᱴ ᱫᱚ ᱵᱟᱝ, ᱟᱞᱮᱭᱟᱜ ᱱᱤᱡᱚᱥᱥᱚ ᱥᱟᱭᱤᱴ ᱢᱮᱱᱟᱜᱼᱟ ᱩᱯᱟᱞ ᱢᱟᱨᱴ᱾ ᱦᱮᱸ᱾ ᱟᱯᱮ ᱟᱯ ᱦᱚᱸᱯᱮ ᱰᱟᱣᱩᱱᱞᱳᱰ ᱫᱟᱲᱮᱭᱟᱜᱼᱟ᱾ ᱦᱮᱸ᱾ ᱚᱸᱰᱮ ᱯᱮ ᱥᱚᱯᱤᱝ ᱫᱟᱲᱮᱭᱟᱜᱼᱟ ᱯᱮ᱾ ᱚᱸᱰᱮ ᱯᱮ ᱥᱚᱯᱤᱝ ᱞᱮᱱᱠᱷᱟᱱ ᱟᱯᱮ ᱚᱲᱟᱜ ᱨᱮ ᱡᱤᱱᱤᱥ ᱥᱮᱴᱮᱨᱚᱜᱼᱟ, ᱚᱸᱰᱮ ᱯᱩᱭᱥᱟᱹ ᱯᱮ ᱮᱢᱟ, ᱠᱮᱥ ᱚᱱ ᱰᱮᱞᱤᱵᱷᱟᱨᱤ ᱢᱮᱱᱟᱜᱼᱟ᱾ ᱟᱨ ᱟᱞᱮ ᱡᱮᱛᱮ ᱞᱮ ᱪᱮᱥᱴᱟᱭᱟ ᱟᱵᱚ ᱥᱟᱱᱛᱟᱲᱤ ᱨᱮᱱᱟᱜ ᱡᱮᱛᱮ ᱜᱮ ᱡᱤᱱᱤᱥ ᱠᱚ ᱢᱮᱱᱟᱜᱼᱟ, ᱦᱚᱨᱚᱜ ᱵᱟᱸᱫᱮ ᱪᱮᱛᱟᱱ ᱨᱮ ᱱᱟᱣᱟ ᱱᱟᱣᱟ ᱞᱮᱴᱮᱥᱴ ᱰᱤᱡᱟᱭᱤᱱ ᱡᱚᱛᱚ ᱟᱞᱮ, ᱛᱤᱱᱟᱹᱜ ᱟᱵᱚᱣᱟᱜ ᱫᱚᱨᱠᱟᱨ ᱚᱱᱟ ᱠᱚ ᱡᱚᱛᱚ ᱞᱮ ᱟᱞᱮ ᱞᱮ ᱠᱟᱞᱮᱠᱥᱚᱱᱮᱜᱼᱟ᱾ ᱚᱱᱟ ᱥᱟᱶᱛᱮ ᱟᱞᱮᱭᱟᱜ ᱯᱨᱚᱰᱟᱠᱥᱚᱱ ᱦᱟᱣᱩᱥ ᱥᱴᱟᱨᱴ ᱟᱠᱟᱱᱟ᱾ ᱢᱟᱛᱨᱚ ᱩᱯᱟᱞ ᱢᱟᱴ 2 ᱥᱮᱨᱢᱟ ᱦᱩᱭ ᱟᱠᱟᱱᱟ᱾ 2 ᱥᱮᱨᱢᱟ ᱨᱮ ᱵᱷᱤᱛᱤᱨ ᱨᱮ ᱟᱹᱰᱤ ᱜᱟᱱ ᱫᱩᱞᱟᱹᱲ ᱯᱮ ᱮᱢ ᱟᱠᱟᱫ ᱞᱮᱭᱟ᱾ ᱱᱚᱝᱠᱟ ᱜᱮ ᱫᱩᱞᱟᱹᱲ ᱮᱢᱟ ᱞᱮᱯᱮ ᱟᱨ ᱟᱯᱮ ᱠᱚᱴᱷᱮᱱ ᱱᱟᱣᱟ ᱱᱟᱣᱟ ᱡᱤᱱᱤᱥ ᱞᱮ ᱥᱮᱴᱮᱨᱟ᱾ ᱢᱟ ᱛᱚᱵᱮ ᱟᱨ ᱫᱷᱩᱲᱟᱹ ᱱᱤᱦᱟᱹᱛᱤ ᱟᱯᱮ ᱡᱚᱛᱚ ᱵᱷᱤᱡᱤᱴ ᱯᱮ ᱣᱮᱵᱥᱟᱭᱤᱴ www.upalmart.com᱾ ᱢᱟ ᱛᱚᱵᱮ ᱥᱟᱱᱟᱢ ᱠᱚ ᱡᱚᱦᱟᱨ᱾ ᱟᱨ ᱟᱢ ᱥᱟᱶᱛᱮ ᱡᱩᱫᱤ ᱡᱟᱦᱟᱸᱭ ᱠᱚ ᱠᱚᱱᱴᱟᱠᱴ ᱟᱠᱚ, ᱪᱮᱫ ᱵᱷᱟᱵ ᱛᱮᱠᱚ ᱠᱚᱱᱴᱟᱠᱴᱟ? ᱟᱯᱮ ᱣᱮᱵᱥᱟᱭᱤᱴ ᱨᱮ ᱱᱟᱢᱵᱟᱨ ᱢᱮᱱᱟᱜᱼᱟ, ᱚᱱᱟ ᱱᱚᱢᱵᱚᱨ ᱯᱮ ᱠᱚᱱᱴᱟᱠᱴ ᱞᱮᱠᱷᱟᱱ ᱟᱯᱮ ᱡᱚᱛᱚᱣᱟᱜ ᱠᱚᱱᱯᱷᱟᱨᱢᱮᱥᱚᱱ ᱯᱮ ᱵᱟᱲᱟᱭ ᱫᱟᱲᱮᱭᱟᱜᱼᱟ᱾ 24 ᱟᱣᱟᱨ ᱥᱟᱨᱵᱷᱤᱥ ᱢᱮᱱᱟᱜᱼᱟ᱾ ᱛᱚ ᱟᱸᱡᱚᱢ ᱠᱮᱫᱟ ᱵᱚᱱ ᱡᱮ ᱚᱱᱟ ᱵᱚᱭᱦᱟᱭ ᱞᱟᱹᱭᱟᱫ ᱵᱚᱱᱟ ᱪᱮᱫ ᱞᱮᱠᱟ ᱠᱟᱛᱮᱫ ᱟᱵᱚ ᱱᱚᱣᱟ ᱠᱤᱪᱨᱤᱡ ᱮᱵᱚᱝ ᱞᱩᱜᱽᱲᱤᱡ ᱮᱵᱚᱝ ᱱᱚᱣᱟ ᱵᱚᱱ ᱠᱤᱨᱤᱧ ᱫᱟᱲᱮᱭᱟᱜᱼᱟ᱾ ᱚᱱᱟ ᱠᱚ ᱡᱚᱛᱚ ᱣᱮᱵᱥᱟᱭᱤᱴ ᱨᱮ ᱡᱚᱛᱚ ᱰᱤᱴᱮᱞᱥ ᱮ ᱞᱟᱹᱭᱟᱫ ᱵᱚᱱᱟ᱾ ᱮᱵᱚᱝ ᱱᱤᱦᱟᱹᱛᱤ ᱮᱵᱚᱝ ᱱᱚᱣᱟ ᱵᱚᱱ ᱡᱳᱜᱟᱡᱳᱜᱽ ᱢᱟ ᱮᱵᱚᱝ ᱠᱤᱨᱤᱧ ᱢᱟ᱾ ᱥᱯᱮᱥᱟᱞ ᱠᱟᱪᱟ ᱠᱟᱱᱟ, ᱱᱚᱣᱟ ᱫᱚ ᱫᱟᱢ ᱦᱩᱭᱩᱜ ᱠᱟᱱᱟ, ᱦᱮᱸ, ᱱᱚᱣᱟ ᱫᱚ ᱫᱟᱢ ᱦᱩᱭᱩᱜ ᱠᱟᱱᱟ 900 ᱴᱟᱠᱟ᱾ ᱛᱟᱦᱚᱞᱮ ᱦᱚᱸᱜᱼᱚᱭ ᱚᱱᱟ ᱡᱟᱦᱟᱸ ᱠᱟᱪᱟ ᱵᱚᱱ ᱧᱮᱧᱟᱢ ᱮᱫᱟ, ᱚᱱᱟ ᱠᱟᱪᱟ ᱨᱮᱱᱟᱜ ᱫᱟᱢ ᱦᱩᱭᱩᱜ ᱠᱟᱱᱟ 900 ᱴᱟᱠᱟ᱾ ᱟᱨ ᱢᱤᱫᱴᱟᱝ ᱥᱟᱹᱲᱤ ᱢᱮᱱᱟᱜᱼᱟ᱾ ᱱᱚᱣᱟ ᱨᱮᱱᱟᱜ ᱥᱟᱹᱲᱤ ᱨᱮᱱᱟᱜ ᱫᱟᱢ ᱦᱩᱭᱩᱜ ᱠᱟᱱᱟ 1800 ᱴᱟᱠᱟ᱾ ᱧᱟᱢ ᱫᱟᱵᱚᱱ ᱦᱚᱸᱜᱼᱚᱭ ᱚᱱᱟ ᱥᱟᱹᱲᱤ, ᱚᱱᱟ ᱥᱟᱹᱲᱤ ᱨᱮᱱᱟᱜ ᱫᱟᱢ ᱦᱩᱭᱩᱜ ᱠᱟᱱᱟ 1800 ᱴᱟᱠᱟ᱾ ᱡᱟᱦᱟᱸᱭ ᱡᱩᱫᱤ ᱵᱚᱱ ᱦᱟᱛᱟᱣᱟ, ᱛᱟᱦᱚᱞᱮ ᱠᱷᱟᱡ ᱡᱟᱦᱟᱸ ᱯᱷᱳᱱ ᱱᱟᱢᱵᱟᱨ ᱮ ᱞᱟᱹᱭᱟᱫ ᱵᱚᱱᱟ ᱮᱵᱚᱝ ᱚᱱᱟ ᱵᱚᱱ ᱱᱚᱣᱟ ᱟᱨ ᱥᱟᱹᱲᱤ ᱡᱩᱫᱤ ᱠᱟᱪᱟ ᱢᱤᱫ ᱫᱷᱟᱣ ᱛᱮ ᱤᱫᱤᱭᱟ ᱠᱤᱱ ᱡᱟᱦᱟᱸᱭ, ᱦᱮᱸ, ᱩᱱᱠᱤᱱ ᱵᱟᱠᱷᱨᱟ ᱛᱮ 2000᱾ ᱦᱮᱸ, 2000, ᱵᱟᱱᱟᱨ ᱛᱮ 2000᱾ ᱵᱟᱱᱟᱨ ᱛᱮ 2000᱾ ᱛᱟᱦᱚᱞᱮ ᱟᱸᱡᱚᱢ ᱠᱮᱫᱟ ᱵᱚᱱ, ᱦᱚᱸᱜᱼᱚᱭ ᱚᱱᱟ ᱠᱟᱪᱟ ᱫᱷᱩᱛᱤ ᱡᱟᱦᱟᱸ ᱟᱨ ᱦᱚᱸᱜᱼᱚ ᱚᱱᱟ ᱥᱟᱹᱲᱤ ᱡᱩᱫᱤ ᱢᱤᱫ ᱫᱷᱟᱣ ᱛᱮ ᱡᱩᱫᱤ ᱵᱚᱱ ᱦᱟᱛᱟᱣᱟ ᱵᱚᱱ, ᱛᱟᱦᱚᱞᱮ ᱠᱷᱟᱱ ᱫᱚ 2000 ᱛᱮ ᱠᱚᱯᱩᱞ ᱠᱚᱢᱵᱚ᱾ ᱠᱚᱯᱩᱞ ᱠᱚᱢᱵᱚ ᱵᱚᱱ ᱧᱟᱢ ᱮᱫᱟ, ᱛᱟᱦᱚᱞᱮ ᱟᱹᱰᱤᱴᱟ ᱟᱵᱚᱣᱟᱜ ᱯᱚᱭᱥᱟ ᱮᱵᱚᱝ ᱵᱟᱧᱪᱟᱜ ᱠᱟᱱ ᱛᱟᱵᱚᱱᱟ᱾ ᱟᱨ ᱱᱚᱜᱼᱚᱭ ᱚᱸᱰᱮ ᱵᱚᱱ ᱧᱮᱧᱟᱢ ᱮᱫᱟ ᱩᱨᱢᱤᱞᱟ ᱰᱨᱮᱥ, ᱩᱨᱢᱤᱞᱟ ᱰᱨᱮᱥ, ᱩᱨᱢᱤᱞᱟ ᱰᱨᱮᱥ, ᱮᱵᱚᱝ ᱧᱟᱢ ᱫᱟᱵᱚᱱ ᱱᱚᱰᱮ ᱢᱤᱫᱴᱟᱝ ᱞᱩᱜᱽᱲᱤᱡ ᱠᱤᱪᱨᱤᱡ ᱫᱚᱠᱟᱱᱤᱧ ᱦᱮᱡ ᱟᱠᱟᱱᱟ, ᱮᱵᱚᱝ ᱠᱩᱞᱤᱭᱮᱭᱟ ᱪᱮᱫ ᱞᱮᱠᱟ ᱠᱤᱨᱤᱧ ᱟᱹᱠᱷᱨᱤᱧ ᱦᱩᱭᱩᱜ ᱠᱟᱱ ᱛᱟᱭᱟ᱾ ᱡᱮ ᱱᱚᱣᱟ ᱥᱤᱞᱫᱟᱹ ᱯᱟᱛᱟ ᱦᱮᱡ ᱠᱟᱛᱮ ᱪᱮᱫ ᱞᱮᱠᱟ ᱠᱤᱨᱤᱧ ᱟᱹᱠᱷᱨᱤᱧᱚᱜ ᱠᱟᱱᱟ? ᱢᱚᱴᱟᱢᱩᱴᱤ ᱞᱟᱦᱟ ᱵᱚᱪᱷᱚᱨ ᱞᱮᱠᱟ ᱜᱮ ᱵᱷᱟᱜᱮ ᱜᱮ ᱢᱮᱱᱟᱜᱼᱟ, ᱢᱟᱨᱠᱮᱴ ᱴᱷᱤᱠ ᱜᱮᱭᱟ ᱥᱮ? ᱦᱮᱸ᱾ ᱟᱨ ᱱᱤᱛᱚᱜ ᱥᱮᱞ ᱟᱯᱟᱛᱚᱛᱚ ᱟᱲᱟᱜ ᱟᱠᱟᱫᱟᱞᱮ᱾ ᱦᱮᱸ᱾ ᱡᱩᱫᱤ ᱱᱤᱛᱚᱜ ᱞᱚᱜᱚᱱ ᱠᱚ ᱵᱷᱤᱭᱩᱣᱟᱨᱥ ᱠᱚ ᱞᱚᱜᱚᱱ ᱠᱚ ᱦᱮᱡ ᱫᱟᱲᱮᱭᱟᱜᱼᱟ, ᱛᱟᱦᱚᱞᱮ ᱥᱮᱞ ᱪᱟᱞᱟᱜ ᱠᱟᱱᱟ ᱠᱚ᱾ ᱦᱮᱸ᱾ ᱴᱷᱤᱠ ᱜᱮᱭᱟ᱾ ᱛᱟᱦᱚᱞᱮ ᱵᱚᱭᱦᱟ ᱱᱚᱰᱮ ᱧᱮᱞ ᱠᱮᱫᱟ ᱵᱚᱱ, ᱞᱟᱹᱭ ᱫᱟᱭ ᱡᱮ ᱞᱟᱦᱟ ᱥᱮᱨᱢᱟᱭ ᱦᱮᱡ ᱞᱮᱱᱟ, ᱞᱟᱦᱟ ᱥᱮᱨᱢᱟ ᱞᱮᱠᱟᱜᱮ ᱢᱟᱨᱠᱮᱴ ᱵᱷᱟᱜᱮ ᱢᱮᱱᱟᱜᱼᱟ ᱮᱵᱚᱝ ᱚᱱᱠᱟᱜᱮ ᱢᱟᱨᱠᱮᱴ ᱦᱩᱭᱩᱜ ᱠᱟᱱ ᱛᱟᱭᱟ ᱮᱵᱚᱝ ᱥᱮᱞ ᱵᱷᱟᱜᱮ ᱦᱩᱭᱩᱜ ᱠᱟᱱ ᱛᱟᱭᱟ᱾ ᱱᱚᱛᱮ ᱡᱩᱫᱤᱧ ᱫᱮᱠᱷᱟᱣ ᱵᱚᱱᱟ, ᱱᱚᱛᱮ ᱧᱮᱞᱟᱵᱚᱱ ᱚᱱᱮᱠ ᱜᱩᱞᱟᱹ ᱮᱵᱚᱝ ᱠᱷᱚᱫᱽᱫᱟᱨ ᱠᱚ ᱦᱮᱡ ᱟᱠᱟᱱᱟ ᱮᱵᱚᱝ ᱱᱚᱰᱮ ᱠᱚ ᱠᱤᱨᱤᱧ ᱠᱟᱛᱮ ᱠᱚ ᱤᱫᱤᱭᱮᱫᱟ ᱟᱵᱚᱣᱟᱜ ᱥᱟᱯᱟᱵ, ᱡᱟᱦᱟᱸ ᱟᱵᱚᱣᱟᱜ ᱯᱟᱹᱧᱪᱤ ᱫᱷᱩᱛᱤ ᱥᱟᱹᱲᱤ ᱧᱟᱢᱚᱜ ᱠᱟᱱᱟ᱾ ᱱᱚᱣᱟ ᱥᱴᱚᱞ ᱨᱮᱱᱟᱜ ᱧᱩᱛᱩᱢ ᱪᱮᱫ? ᱯᱨᱤᱛᱷᱤᱵᱤ ᱵᱟᱥᱠᱮ᱾ ᱯᱨᱤᱛᱷᱤᱵᱤ ᱵᱟᱥᱠᱮ? ᱦᱮᱸ, ᱦᱮᱸ, ᱦᱮᱸ᱾ ᱯᱨᱤᱛᱷᱤᱵᱤ ᱥᱴᱚᱞ ᱨᱮᱱᱟᱜ ᱧᱩᱛᱩᱢ? ᱦᱮᱸ? ᱥᱴᱚᱞ ᱨᱮᱱᱟᱜ ᱧᱩᱛᱩᱢ? ᱵᱟᱝ, ᱵᱟᱝ, ᱱᱚᱣᱟ ᱥᱴᱚᱞ ᱨᱮᱱᱟᱜ ᱧᱩᱛᱩᱢ ᱦᱩᱭᱩᱜ ᱠᱟᱱᱟ ᱩᱨᱢᱤᱞᱟ ᱰᱨᱮᱥᱮᱥ᱾ ᱩᱨᱢᱤᱞᱟ ᱰᱨᱮᱥᱮᱥ, ᱱᱚᱣᱟ ᱨᱮᱱᱟᱜ ᱠᱟᱱᱟ ᱩᱨᱢᱤᱞᱟ ᱰᱨᱮᱥᱮᱥ᱾ ᱧᱟᱢ ᱫᱟᱵᱚᱱ ᱱᱚᱰᱮ, ᱡᱚᱛᱚ ᱠᱤᱪᱷᱩ ᱜᱮ ᱧᱟᱢᱚᱜ ᱠᱟᱱᱟ ᱛᱚ? ᱦᱮᱸ, ᱱᱚᱰᱮ ᱡᱚᱛᱚ ᱠᱤᱪᱷᱩ᱾ ᱮᱵᱚᱝ ᱮᱠᱷᱚᱱ ᱱᱤᱛᱚᱜ ᱯᱟᱛᱟ ᱪᱚᱞᱟᱠᱟᱞᱤᱱ ᱮᱠᱷᱚᱱ ᱚᱯᱷᱟᱨ ᱪᱟᱹᱞᱩᱜ ᱠᱟᱱ ᱛᱟᱭᱟ, ᱛᱚ ᱱᱤᱛᱚᱜ ᱫᱚ ᱟᱯᱞᱳᱰ ᱵᱟᱝ ᱦᱩᱭᱩᱜᱼᱟ, ᱛᱚ ᱚᱱᱟᱛᱮ ᱚᱯᱷᱟᱨ ᱫᱚ ᱮᱠᱷᱚᱱ ᱫᱚ ᱵᱟᱯᱮ ᱧᱟᱢᱟ, ᱴᱷᱤᱠ ᱟᱪᱷᱮ? ᱮᱵᱚᱝ ᱱᱩᱭ ᱠᱩᱞᱤᱭᱮᱭᱟ ᱡᱮ ᱚᱱᱞᱟᱭᱤᱱ ᱛᱮ ᱠᱳᱱᱳ ᱦᱩᱭᱩᱜᱼᱟ? ᱚᱱᱞᱟᱭᱤᱱ ᱛᱮ? ᱚᱱᱞᱟᱭᱤᱱ ᱛᱮ ᱱᱤᱛᱚᱜ ᱴᱨᱟᱱᱡᱟᱠᱥᱚᱱ ᱵᱟᱝ ᱜᱟᱱᱚᱜ ᱠᱟᱱᱟ, ᱱᱮᱴᱣᱟᱨᱠ ᱠᱷᱟᱹᱛᱤᱨ ᱯᱨᱚᱵᱞᱮᱢ ᱫᱟᱭ, ᱵᱟᱠᱷᱟᱱ ᱦᱚᱞᱟ ᱟᱹᱭᱩᱵ ᱫᱚᱞᱮ ᱦᱟᱛᱟᱣ ᱠᱟᱫᱟ᱾ ᱦᱮᱸ, ᱛᱟᱦᱚᱞᱮ ᱟᱸᱡᱚᱢ ᱠᱮᱫᱟ ᱵᱚᱱ ᱡᱮ ᱚᱱᱞᱟᱭᱤᱱ ᱛᱮ ᱠᱤᱪᱷᱩ ᱥᱚᱢᱚᱥᱥᱟ ᱦᱩᱭᱩᱜ ᱠᱟᱱ ᱛᱟᱭᱟ, ᱴᱷᱤᱠ ᱟᱪᱷᱮ? ᱦᱮᱸ, ᱴᱷᱤᱠ ᱜᱮᱭᱟ, ᱡᱚᱦᱟᱨ ᱜᱮ᱾ ᱦᱮᱸ, ᱧᱩᱛᱩᱢ ᱛᱟᱢ? ᱤᱧᱟᱹᱜ ᱧᱩᱛᱩᱢ ᱦᱩᱭᱩᱜ ᱠᱟᱱᱟ ᱯᱨᱤᱛᱷᱤᱵᱤ ᱵᱟᱥᱠᱮ᱾ ᱦᱮᱸ, ᱯᱨᱤᱛᱷᱤᱵᱤ ᱵᱟᱥᱠᱮ, ᱯᱨᱤᱛᱷᱤᱵᱤ ᱵᱟᱥᱠᱮ, ᱟᱹᱰᱤ ᱟᱹᱰᱤ ᱥᱟᱨᱦᱟᱣ᱾ ᱧᱟᱢ ᱫᱟᱵᱚᱱ ᱚᱱᱛᱮ ᱫᱚᱠᱟᱱ, ᱯᱩᱨᱟᱹ ᱞᱳᱦᱟᱹ ᱨᱮᱱᱟᱜ ᱫᱚᱠᱟᱱ ᱢᱮᱱᱟᱜᱼᱟ, ᱠᱟᱹᱴᱟᱹᱨᱤ ᱠᱚ ᱢᱮᱱᱟᱜᱼᱟ᱾ এই মালটা দেখা দাও, এটা। এটা কত দাম আছে? 750। ᱛᱟᱦᱚᱞᱮ ᱵᱩᱡᱽ ᱫᱟᱲᱮᱭᱟᱜ ᱠᱟᱱᱟ ᱵᱚᱱ, ᱱᱚᱜᱼᱚ ᱱᱟ ᱵᱷᱚᱭᱚᱝᱠᱚᱨ ᱡᱤᱱᱤᱥ, ᱡᱟᱦᱟᱸ ᱫᱚ ᱥᱮᱸᱫᱽᱨᱟ ᱨᱮ ᱞᱟᱜᱟᱜᱼᱟ, ᱡᱟᱦᱟᱸ ᱫᱚ ᱟᱵᱚᱣᱟᱜ ᱵᱟᱯᱞᱟ ᱵᱤᱦᱟᱹ ᱠᱚᱨᱮ ᱮᱵᱚᱝ ᱵᱚᱸᱜᱟ ᱵᱩᱨᱩ ᱠᱚᱨᱮ ᱥᱟᱯᱟᱵ ᱞᱟᱜᱟᱜᱼᱟ ᱱᱚᱣᱟ ᱠᱚ᱾ ᱵᱷᱚᱭᱚᱝᱠᱚᱨ ᱡᱤᱱᱤᱥ, ᱱᱚᱣᱟ ᱨᱮᱱᱟᱜ ᱫᱟᱢ ᱦᱩᱭᱩᱜ ᱠᱟᱱᱟ 750 ᱴᱟᱠᱟ᱾ ᱮᱵᱚᱝ ᱱᱚᱰᱮ ᱯᱟᱴᱟᱵᱤᱸᱰᱟᱹ ᱦᱮᱡ ᱠᱟᱛᱮᱫ ᱮᱵᱚᱝ ᱱᱚᱣᱟ ᱡᱤᱱᱤᱥ ᱵᱚᱱ ᱢᱤᱫᱴᱟᱝ ᱢᱤᱫᱴᱟᱝ ᱪᱤᱱᱦᱟᱹ ᱦᱤᱥᱟᱹᱵ ᱛᱮᱵᱚᱱ ᱤᱫᱤ ᱫᱟᱲᱮᱭᱟᱜᱼᱟ ᱱᱚᱰᱮ ᱠᱷᱚᱱ᱾ অন্য মাল দেখাও তো, ওই মালটা দেখাও তো। কত দাম আছে এটা? 550᱾ ᱱᱚᱜᱼᱚᱭ ᱚᱱᱟ ᱡᱤᱱᱤᱥ ᱢᱤᱫᱴᱟᱝ ᱢᱮᱱᱟᱜᱼᱟ, ᱧᱟᱢ ᱫᱟᱵᱚᱱ, ᱵᱤᱨᱟᱴ ᱡᱤᱱᱤᱥ ᱚᱱᱟ᱾ ᱚᱱᱟ ᱫᱟᱢ ᱦᱩᱭᱩᱜ ᱠᱟᱱᱟ 550, ᱮᱵᱚᱝ ᱱᱚᱝᱠᱟᱱᱟᱜ ᱦᱚᱸᱵᱚᱱ ᱠᱤᱨᱤᱧ ᱫᱟᱲᱮᱭᱟᱜᱼᱟ᱾ ᱮᱵᱚᱝ এটা কি বলছে? এটার নাম কি এটা? ᱦᱮᱸ? ᱨᱟᱢᱫᱟ, ᱨᱟᱢᱫᱟ᱾ ᱛᱟᱦᱚᱞᱮ ᱱᱚᱣᱟ ᱨᱮᱱᱟᱜ ᱧᱩᱛᱩᱢ ᱦᱩᱭᱩᱜ ᱠᱟᱱᱟ ᱨᱟᱢᱫᱟ᱾ ᱱᱚᱜᱼᱚᱭ ᱧᱟᱢ ᱫᱟᱢ, ᱵᱷᱚᱭᱚᱝᱠᱚᱨ ᱡᱤᱱᱤᱥ᱾ ᱨᱟᱠᱷᱚ᱾ ᱠᱚᱛᱚᱜᱩᱞᱳ ᱟᱵᱚ ᱥᱮᱸᱫᱽᱨᱟ ᱠᱚᱨᱮᱱᱟᱜ ᱡᱤᱱᱤᱥ ᱨᱮᱱᱟᱜ ᱱᱚᱰᱮ ᱥᱟᱯᱟᱵ ᱧᱟᱢᱚᱜ ᱠᱟᱱᱟ᱾ ᱱᱚᱜᱼᱚᱭ ᱚᱱᱟ ᱩᱫᱩᱜ ᱟᱵᱚᱱᱟ, ᱚᱱᱟ ᱦᱩᱭᱩᱜ ᱠᱟᱱᱟ ᱠᱷᱮᱪᱟ ᱨᱮᱱᱟᱜ, ᱱᱚᱜᱼᱚᱭ ᱧᱟᱢ ᱫᱟᱵᱚᱱ ᱠᱷᱮᱪᱟ ᱨᱮᱱᱟᱜ ᱡᱤᱱᱤᱥ, ᱮᱵᱚᱝ ᱱᱚᱰᱮ ᱠᱤᱨᱤᱧ ᱠᱟᱛᱮ ᱱᱚᱣᱟ ᱢᱟᱫ ᱨᱮᱵᱚᱱ ᱞᱟᱜᱟᱣ ᱫᱟᱲᱮᱭᱟᱜᱼᱟ, ᱮᱵᱚᱝ ᱥᱮᱸᱫᱽᱨᱟ ᱨᱮᱵᱚᱱ ᱱᱚᱣᱟ ᱠᱚ ᱪᱟᱞᱟᱜᱼᱟ᱾ ᱚᱱᱟ ᱵᱷᱚᱭᱚᱝᱠᱚᱨ ᱡᱤᱱᱤᱥ ᱢᱮᱱᱟᱜᱼᱟ ᱱᱚᱣᱟ, ᱠᱷᱟᱛᱟᱨᱱᱟᱠ᱾ ᱱᱚᱣᱟᱧ ᱠᱩᱞᱤᱭᱮᱭᱟ, ᱱᱚᱣᱟ ᱫᱟᱢ ᱛᱤᱱᱟᱹᱜ? ᱢᱮᱱᱫᱟᱹᱧ ᱫᱟᱫᱟ, ᱢᱮᱱᱫᱟᱹᱧ ᱮᱴᱟ ᱠᱚᱛᱚ ᱫᱟᱢ ᱟᱪᱷᱮ? ᱮᱴᱟ ᱠᱚᱛᱚ ᱫᱟᱢ? 350᱾ ᱛᱟᱦᱚᱞᱮ ᱵᱩᱡᱽ ᱫᱟᱲᱮᱭᱟᱜ ᱠᱟᱱᱟ ᱵᱚᱱ, ᱚᱱᱟ ᱫᱟᱢ ᱦᱩᱭᱩᱜ ᱠᱟᱱᱟ 350 ᱴᱟᱠᱟ᱾ ᱟᱨᱦᱚᱸ ᱢᱮᱱᱟᱜᱼᱟ ᱚᱱᱟ ᱠᱚ᱾ ᱢᱟ ᱛᱟᱦᱚᱞᱮ ᱮᱱᱠᱟ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱡᱚᱦᱟᱨ᱾